ᱡᱚᱦᱟᱨ ᱜᱮ, ᱤᱧ ᱥᱤᱛᱟᱹᱨᱟᱱᱤ ᱦᱟᱸᱥᱫᱟ, ᱤᱧᱟᱹᱜ ᱚᱯᱷᱤᱥᱤᱭᱟᱞ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱢᱤᱫᱴᱟᱝ ᱤᱥᱤᱱᱤᱧ ᱩᱫᱩᱜ ᱟᱯᱮ ᱛᱟᱵᱚᱱᱟ᱾ ᱚᱱᱟ ᱫᱚ ᱦᱩᱭᱩᱜ ᱠᱟᱱᱟ ᱤᱰᱞᱤ᱾ ᱤᱰᱞᱤ ᱚᱠᱟ ᱞᱮᱠᱟ ᱠᱚ ᱵᱮᱱᱟᱣᱟ ᱟᱨ ᱪᱮᱫ ᱪᱮᱫ ᱞᱟᱜᱟᱜᱼᱟ, ᱛᱚ ᱚᱱᱟᱜᱮ ᱧᱮᱞ ᱛᱟᱵᱚᱱ ᱯᱮ᱾ ᱪᱚᱞᱚ, ᱱᱚᱜᱼᱚᱭ ᱧᱮᱞ ᱫᱟᱯᱟ ᱫᱚ ᱦᱩᱭᱩᱜ ᱠᱟᱱᱟ ᱨᱟᱢᱲᱟ ᱫᱟᱹᱞ, ᱡᱟᱦᱟᱸ ᱫᱚ ᱱᱚᱰᱮ ᱫᱚᱠᱚ ᱞᱟᱹᱭᱟ, ᱱᱚᱰᱮ ᱫᱚᱠᱚ ᱞᱟᱹᱭᱟ ᱵᱤᱣᱞᱤ ᱰᱟᱞ᱾ ᱛᱚ ᱟᱵᱚ ᱫᱚᱵᱚ ᱞᱟᱹᱭᱟ ᱨᱟᱢᱲᱟ ᱫᱟᱹᱞ, ᱱᱚᱣᱟ ᱨᱟᱢᱲᱟ ᱫᱟᱹᱞ᱾ ᱛᱚ ᱱᱚᱜᱼᱚ ᱱᱚᱣᱟ ᱠᱟᱯ ᱤᱧ ᱫᱚᱦᱚ ᱠᱟᱫᱟ, ᱱᱚᱜᱼᱚᱭ ᱛᱟᱨᱟᱝ ᱠᱟᱯ ᱛᱤᱧ, ᱱᱚᱜᱼᱚᱭ ᱧᱮᱞ ᱫᱟᱯᱮ ᱱᱚᱣᱟ ᱠᱟᱯ, ᱱᱚᱣᱟ ᱠᱟᱯ ᱨᱮ 1 ᱠᱟᱯ ᱱᱚᱝᱠᱟ ᱠᱟᱛᱮ, ᱱᱚᱣᱟ 1 ᱠᱟᱯ, ᱱᱚᱣᱟ ᱪᱟᱣᱞᱮ ᱧᱮᱞ ᱫᱟᱯᱮ, ᱱᱚᱣᱟ ᱪᱟᱣᱞᱮ 2 ᱠᱟᱯ ᱤᱧ ᱦᱟᱛᱟᱣ ᱠᱮᱫᱟ᱾ ᱛᱟᱨᱯᱚᱨᱮ ᱱᱚᱣᱟ ᱫᱚ ᱠᱟᱹᱴᱤᱡ ᱟᱫᱚᱧ, ᱱᱚᱣᱟ ᱫᱚ ᱱᱚᱜᱼᱚᱭ ᱟᱫᱚᱧ ᱟᱹᱨᱩᱵ ᱯᱷᱟᱨᱪᱟᱭᱟ, ᱟᱹᱨᱩᱵ ᱯᱷᱟᱨᱪᱟ ᱠᱟᱛᱮ ᱫᱟᱜ ᱨᱤᱧ ᱞᱚᱦᱚᱫ ᱠᱟᱜᱼᱟ᱾ ᱛᱚ ᱱᱚᱣᱟ ᱫᱚ ᱫᱟᱜ ᱨᱤᱧ ᱞᱚᱦᱚᱫ ᱠᱟᱜᱼᱟ, ᱱᱚᱣᱟ ᱫᱚ 8 ᱜᱷᱚᱱᱴᱟ ᱜᱟᱱᱤᱧ ᱞᱚᱦᱚᱫ ᱠᱟᱜᱼᱟ, 8 ᱜᱷᱚᱱᱴᱟ ᱜᱟᱱ, ᱛᱟᱦᱞᱮ ᱛᱚ ᱤᱰᱞᱤ ᱵᱷᱟᱜᱮ ᱴᱷᱤᱠ ᱦᱩᱭᱩᱜᱼᱟ᱾ ᱟᱨ ᱪᱚᱞᱚ ᱤᱧ ᱟᱹᱨᱩᱵ ᱯᱷᱟᱨᱪᱟᱭᱟ᱾ ᱱᱚᱣᱟ ᱫᱚ ᱱᱚᱜᱼᱚᱭ ᱟᱫᱚᱧ ᱟᱹᱨᱩᱵ ᱥᱟᱯᱷᱟᱭᱟ᱾ ᱟᱹᱨᱩᱵ ᱥᱟᱯᱷᱟᱭᱟᱹᱧ᱾ ᱟᱹᱨᱩᱵ ᱠᱤᱫᱟᱹᱧ᱾ ᱵᱟᱨ ᱯᱮ ᱫᱷᱟᱣ ᱟᱹᱨᱩᱵ ᱥᱟᱯᱷᱟ ᱦᱩᱭᱩᱜᱼᱟ, ᱥᱟᱯᱷᱟ ᱫᱟᱜ ᱛᱮ᱾ ᱱᱚᱣᱟ ᱫᱚᱧ ᱟᱹᱨᱩᱵ ᱥᱟᱯᱷᱟ ᱠᱮᱫᱟ᱾ ᱟᱫᱚ ᱱᱚᱣᱟ ᱨᱮ ᱢᱟᱱᱮ ᱵᱷᱟᱜᱮ ᱫᱟᱜ ᱤᱧ ᱫᱩᱞᱟᱜᱼᱟ᱾ ᱱᱚᱣᱟ ᱫᱚᱧ ᱞᱚᱦᱚᱫ ᱠᱟᱜᱼᱟ᱾ ᱛᱮᱦᱮᱧ ᱡᱩᱫᱤᱧ ᱡᱚᱵᱮ ᱠᱟᱜᱼᱟ, ᱛᱚ ᱜᱟᱯᱟ ᱥᱮᱛᱟᱜ ᱡᱚᱢ ᱜᱟᱱᱚᱜᱼᱟ ᱵᱮᱥ ᱴᱷᱤᱠ᱾ 8 ᱜᱷᱚᱱᱴᱟ ᱜᱟᱱ ᱫᱚᱦᱚ ᱦᱩᱭᱩᱜᱼᱟ᱾ ᱟᱨ ᱱᱚᱣᱟ ᱤᱰᱞᱤ ᱵᱮᱱᱟᱣ ᱨᱮ ᱟᱨ ᱪᱮᱫ ᱪᱮᱫ ᱞᱟᱜᱟᱜᱼᱟ? ᱥᱚᱢᱵᱚᱨ ᱞᱟᱹᱜᱤᱫ ᱛᱮ ᱨᱟᱦᱮᱲ ᱫᱟᱹᱞ ᱞᱟᱜᱟᱜᱼᱟ᱾ ᱛᱚ ᱨᱟᱦᱮᱲ ᱫᱟᱹᱞ ᱚᱱᱟ ᱫᱚ ᱠᱷᱟᱱ ᱜᱟᱯᱟᱧ ᱩᱫᱩᱜ ᱟᱯᱮ ᱛᱟᱵᱚᱱᱟ᱾ ᱟᱨ ᱛᱮᱦᱮᱧ ᱫᱚ ᱡᱟᱦᱟᱸ ᱱᱚᱜᱼᱚᱭ ᱟᱵᱚ ᱵᱚᱞᱮ ᱨᱟᱢᱲᱟ ᱫᱟᱹᱞ ᱟᱨ ᱪᱟᱣᱞᱮ, ᱨᱟᱢᱲᱟ ᱫᱟᱹᱞ 1 ᱠᱟᱯ ᱟᱨ ᱪᱟᱣᱞᱮ 2 ᱠᱟᱯ᱾ ᱛᱚ ᱚᱱᱟ ᱟᱹᱨᱩᱵ ᱥᱟᱯᱷᱟ ᱠᱟᱛᱮ ᱞᱚᱦᱚᱫ ᱠᱟᱜ ᱦᱩᱭᱩᱜᱼᱟ, ᱵᱷᱤᱡᱟᱹᱣ ᱠᱟᱛᱮ 8 ᱜᱷᱚᱱᱴᱟ ᱜᱟᱱ, 8-9 ᱜᱷᱚᱱᱴᱟ ᱜᱟᱱ ᱛᱟᱦᱮᱸ ᱠᱟᱛᱮ ᱟᱫᱚ ᱚᱱᱟ ᱫᱚ ᱜᱩᱸᱰᱟᱹ ᱦᱩᱭᱩᱜᱼᱟ᱾ ᱜᱩᱸᱰᱟᱹ ᱦᱩᱭᱩᱜᱼᱟ᱾ ᱜᱩᱸᱰᱟᱹ ᱠᱟᱛᱮ ᱟᱵᱟᱨ ᱢᱤᱫ ᱧᱤᱫᱟᱹ ᱫᱚᱦᱚ ᱠᱟᱜ ᱦᱩᱭᱩᱜᱼᱟ᱾ ᱢᱚᱴᱟᱢᱩᱴᱤ 10-12 ᱜᱷᱚᱱᱴᱟ ᱜᱟᱱ, 10-11 ᱜᱷᱚᱱᱴᱟ, 11-12 ᱜᱷᱚᱱᱴᱟ ᱫᱚᱦᱚ ᱞᱮᱠᱷᱟᱱ ᱢᱟ ᱟᱹᱰᱤ ᱵᱷᱟᱹᱜᱤ᱾ ᱵᱟᱝ ᱨᱮᱦᱚᱸ 10 ᱜᱷᱚᱱᱴᱟ ᱜᱟᱱ ᱫᱚ ᱢᱤᱱᱤᱢᱟᱢ ᱚᱱᱟ ᱜᱩᱸᱰᱟᱹ ᱠᱟᱛᱮ ᱫᱚᱦᱚ ᱠᱟᱜ ᱦᱩᱭᱩᱜᱼᱟ, ᱛᱚᱵᱮ ᱟᱹᱱᱤᱡ ᱮᱢ ᱵᱮᱱᱟᱣ ᱫᱟᱲᱮᱭᱟᱜᱼᱟ, ᱛᱚ ᱵᱷᱟᱜᱮ ᱦᱩᱭᱩᱜᱼᱟ᱾ ᱴᱷᱤᱠ ᱜᱮᱭᱟ, ᱤᱧ ᱫᱚ ᱱᱚᱣᱟᱧ ᱡᱚᱵᱮ ᱠᱟᱛᱮᱧ ᱫᱚᱦᱚ ᱠᱟᱜ ᱠᱟᱱᱟ, ᱟᱨ 8-9 ᱜᱷᱚᱱᱴᱟ ᱯᱚᱨᱮ ᱱᱟᱜ ᱚᱱᱟ ᱜᱩᱸᱰᱟᱹ ᱠᱟᱛᱮᱧ ᱫᱚᱦᱚ ᱠᱟᱜᱼᱟ᱾ ᱩᱫᱩᱜ ᱟᱯᱮ ᱛᱟᱵᱚᱱᱤᱧ᱾ ᱴᱷᱤᱠ ᱜᱮᱭᱟ, ᱥᱚᱸᱜᱮ ᱨᱮ ᱛᱟᱦᱮᱱ ᱯᱮ ᱟᱨ ᱧᱮᱞ ᱛᱟᱵᱚᱱ ᱯᱮ ᱪᱮᱫ ᱞᱮᱠᱟ ᱦᱩᱭᱩᱜ ᱠᱟᱱᱟ᱾ ᱴᱷᱤᱠ ᱜᱮᱭᱟ, ᱱᱚᱣᱟ ᱤᱰᱞᱤ ᱦᱚᱸᱜᱼᱚᱭ ᱫᱟᱜ ᱤᱧ ᱫᱩᱞ ᱠᱟᱫᱟ, ᱱᱚᱣᱟ ᱫᱚ ᱱᱟᱜ ᱯᱷᱩᱞᱟᱹᱜᱼᱟ᱾ ᱦᱮᱸ, ᱯᱷᱩᱞᱟᱹᱣ ᱠᱟᱛᱮ ᱛᱤᱧ ᱜᱩᱸᱰᱟᱹᱭᱟ ᱠᱷᱟᱡ, ᱛᱟᱦᱮᱸ ᱦᱚᱪᱚᱱ, 8 ᱜᱷᱚᱱᱴᱟ ᱜᱟᱱ ᱛᱟᱦᱮᱸ ᱦᱚᱪᱚᱱ᱾ ᱛᱟᱨᱯᱚᱨᱮ ᱱᱟ ᱪᱮᱫ ᱠᱚ ᱞᱟᱜᱟᱜ ᱠᱟᱱᱟ, ᱪᱮᱫ ᱠᱚ ᱵᱟᱝ ᱞᱟᱜᱟᱜ ᱠᱟᱱᱟ ᱱᱚᱣᱟ ᱤᱰᱞᱤ ᱨᱮ, ᱟᱨ ᱪᱮᱫ ᱠᱚᱧ ᱞᱟᱜᱟᱣᱟ, ᱚᱱᱟ ᱨᱮ ᱡᱮᱢᱚᱱ ᱨᱟᱦᱮᱲ ᱫᱟᱹᱞ ᱞᱟᱜᱟᱜᱼᱟ᱾ ᱨᱟᱦᱮᱲ ᱫᱟᱹᱞ ᱫᱚ 2 ᱜᱷᱚᱱᱴᱟ ᱜᱟᱱ ᱡᱚᱵᱮ ᱞᱮᱠᱷᱟᱱ ᱦᱚᱸ ᱜᱟᱱᱚᱜ ᱜᱮᱭᱟ, ᱵᱟᱝᱠᱷᱟᱱ ᱫᱚ 3-4 ᱜᱷᱚᱱᱴᱟ ᱡᱚᱵᱮ ᱦᱩᱭᱩᱜᱼᱟ ᱡᱚᱠᱷᱚᱱᱮᱢ ᱵᱮᱱᱟᱣᱟ᱾ ᱟᱨ ᱨᱟᱦᱮᱲ ᱫᱟᱹᱞ ᱥᱟᱞᱟᱜ ᱚᱱᱟ ᱥᱚᱢᱵᱚᱨ ᱨᱮ ᱪᱮᱫ ᱠᱚ ᱢᱮᱥᱟᱜᱼᱟ, ᱠᱟᱹᱴᱤᱡ ᱵᱮᱸᱜᱟᱲ ᱢᱮᱥᱟᱜ ᱠᱷᱟᱱ ᱵᱷᱟᱜᱮ᱾ ᱛᱚ ᱛᱟᱨᱯᱚᱨᱮ ᱦᱚᱛᱚᱫ ᱛᱟᱦᱮᱱᱟ, ᱦᱚᱛᱚᱫ ᱠᱟᱹᱴᱤᱡ, ᱵᱮᱸᱜᱟᱲ ᱠᱟᱹᱴᱤᱡ, ᱠᱷᱟᱰᱟ ᱠᱟᱹᱴᱤᱡ, ᱜᱟᱡᱚᱨ ᱠᱟᱹᱴᱤᱡ, ᱚᱱᱟ ᱠᱚ ᱢᱮᱥᱟ ᱠᱟᱛᱮ ᱥᱚᱢᱵᱚᱨ ᱵᱮᱱᱟᱣ ᱦᱩᱭᱩᱜᱼᱟ᱾ ᱟᱨ ᱚᱱᱟ ᱪᱮᱫ ᱞᱮᱠᱟ ᱵᱮᱱᱟᱣ ᱦᱩᱭᱩᱜᱼᱟ, ᱚᱱᱟ ᱫᱚᱧ ᱩᱫᱩᱜ ᱟᱯᱮ ᱛᱟᱵᱚᱱᱟ᱾ ᱟᱨ ᱴᱷᱤᱠ ᱜᱮᱭᱟ, ᱵᱮᱱᱟᱣ ᱥᱚᱢᱚᱭ ᱵᱚᱱ ᱧᱟᱯᱟᱢᱟ ᱟᱨ ᱟᱯᱮ ᱥᱟᱱᱟᱢ ᱠᱚ ᱥᱚᱸᱜᱮ ᱨᱮ ᱛᱟᱦᱮᱱ ᱯᱮ᱾ ᱴᱷᱤᱠ ᱜᱮᱭᱟ᱾ ᱱᱚᱣᱟ ᱫᱚ ᱡᱟᱦᱟᱸᱧ ᱞᱚᱦᱚᱫ ᱞᱮᱫᱟ, ᱱᱚᱣᱟ ᱨᱟᱢᱲᱟ ᱫᱟᱹᱞ ᱟᱨ ᱪᱟᱣᱞᱮ, ᱱᱚᱜᱼᱚ ᱱᱚᱝᱠᱟ ᱯᱷᱩᱞᱟᱹᱣ ᱠᱟᱱᱟ, ᱱᱚᱜᱼᱚᱭ ᱧᱮᱞ ᱧᱟᱢ ᱫᱟᱯᱮ᱾ ᱛᱚ ᱱᱚᱣᱟ ᱫᱚ ᱱᱤᱛᱚᱜ ᱤᱧ ᱜᱩᱸᱰᱟᱹᱭᱟ ᱢᱤᱠᱥᱪᱟᱨ ᱨᱮ᱾ ᱱᱚᱜᱼᱚᱭ ᱱᱚᱣᱟ ᱨᱮ, ᱱᱚᱣᱟ ᱢᱤᱠᱥᱪᱟᱨ ᱤᱧ ᱥᱟᱢᱵᱟᱣᱟ᱾ ᱛᱚ ᱢᱤᱫ ᱫᱷᱟᱣ ᱛᱮᱫᱚ ᱯᱮᱨᱮᱡᱚᱜᱼᱟ, ᱢᱤᱫ ᱫᱷᱟᱣ ᱛᱮᱫᱚ ᱩᱱᱟᱹᱜ ᱫᱚ ᱵᱟᱹᱧ ᱥᱟᱢᱵᱟᱣᱟ, ᱟᱨ ᱢᱤᱫ ᱫᱷᱟᱣ ᱨᱮ ᱵᱟᱨ ᱫᱷᱟᱣ ᱛᱤᱧ ᱜᱩᱸᱰᱟᱹᱭᱟ᱾ ᱱᱚᱣᱟ ᱠᱟᱹᱴᱤᱡ ᱠᱟᱹᱡ ᱪᱟᱞᱟᱝ ᱫᱟᱜ ᱤᱧ ᱞᱟᱜᱟᱣᱟ᱾ ᱚᱸᱰᱮᱧ ᱧᱮᱞ ᱮᱫᱟ, ᱱᱚᱸᱰᱮ ᱢᱤᱠᱥᱪᱟᱨ ᱤᱧ ᱜᱩᱸᱰᱟᱹᱭᱮᱫᱟ᱾ ᱱᱚᱣᱟ ᱫᱚ ᱦᱚᱸᱜᱼᱚᱭ ᱤᱧ ᱜᱩᱸᱰᱟᱹ ᱠᱮᱫᱟ᱾ ᱱᱚᱣᱟ ᱨᱤᱧ ᱤᱭᱟᱹᱭᱮᱫᱟ, ᱱᱚᱰᱮᱧ ᱩᱵ ᱫᱟ᱾ ᱟᱨ ᱢᱤᱫ ᱫᱷᱟᱣ ᱦᱩᱭᱩᱜᱼᱟ, ᱟᱨ ᱢᱤᱫ ᱫᱷᱟᱣ ᱤᱧ ᱜᱩᱸᱰᱟᱹᱭᱟ᱾ ᱢᱤᱫ ᱫᱷᱟᱣ ᱨᱮᱫᱚ ᱯᱮᱨᱮᱡᱚᱜᱼᱟ, ᱢᱤᱫ ᱫᱷᱟᱣ ᱨᱮ ᱯᱮᱨᱮᱡ ᱞᱮᱱᱠᱷᱟᱱ ᱫᱚ ᱵᱟᱝ ᱪᱟᱞᱟᱜᱼᱟ, ᱯᱮᱨᱮᱡᱚᱜᱼᱟ, ᱦᱤᱨᱤᱡᱚᱜᱼᱟ᱾ ᱛᱚ ᱚᱱᱟᱛᱮ ᱟᱨ ᱢᱤᱫ ᱫᱷᱟᱣ ᱤᱧ ᱪᱟᱹᱞᱩᱭᱮᱫᱟ᱾ ᱵᱚᱱᱫᱚᱭ ᱢᱮ ᱱᱤᱛᱚᱜ ᱫᱚ᱾ ᱱᱚᱣᱟ ᱟᱨ ᱢᱤᱫ ᱫᱷᱟᱣ ᱤᱧ ᱜᱩᱸᱰᱟᱹᱭᱟ, ᱵᱟᱨ ᱫᱷᱟᱣ᱾ ᱴᱷᱤᱠ ᱜᱮᱭᱟ, ᱜᱩᱸᱰᱟᱹ ᱞᱟᱹᱜᱤᱫ᱾ ᱱᱚᱜᱼᱚᱭ ᱱᱚᱝᱠᱟᱧ ᱜᱩᱸᱰᱟᱹ ᱠᱮᱫᱟ, ᱫᱚᱢᱮ ᱢᱤᱦᱤ ᱫᱚ ᱵᱟᱝ, ᱧᱮᱞ ᱧᱟᱢᱮᱫ ᱜᱮᱭᱟ ᱯᱮ᱾ ᱱᱚᱜᱼᱚᱭ ᱠᱟᱹᱴᱤᱡ ᱠᱟᱹᱴᱤᱡ ᱫᱚ ᱛᱟᱦᱮᱱ ᱜᱮᱭᱟ ᱫᱟᱱᱟ, ᱢᱟᱱᱮ ᱠᱟᱹᱴᱤᱡ ᱠᱟᱹᱴᱤᱡ ᱚᱱᱟ ᱵᱟᱹᱞᱤ ᱵᱟᱹᱞᱤ ᱟᱨᱠᱤ, ᱱᱟᱥᱮ ᱱᱟᱥᱮ, ᱫᱚᱢᱮ ᱢᱤᱦᱤ ᱫᱚ ᱵᱟᱝ ᱜᱩᱸᱰᱟᱹᱜᱼᱟ᱾ ᱱᱚᱜᱼᱚᱭ ᱟᱫᱚ ᱱᱚᱣᱟ ᱫᱚ, ᱱᱚᱣᱟ ᱢᱤᱠᱥ ᱠᱟᱛᱮ, ᱢᱟᱱᱮ ᱱᱚᱣᱟᱧ ᱢᱮᱥᱟ ᱠᱮᱫᱟ, ᱢᱮᱥᱟ ᱠᱟᱛᱮ ᱱᱚᱣᱟ ᱫᱚ ᱫᱚᱦᱚ ᱠᱟᱜ ᱟᱹᱧ 10 ᱜᱷᱚᱱᱴᱟ, 10-12 ᱜᱷᱚᱱᱴᱟ᱾ ᱢᱟᱱᱮ ᱱᱤᱛᱚᱜ ᱫᱚ 8ᱴᱟ ᱵᱟᱡᱟᱜ ᱠᱟᱱᱟ ᱛᱚ, ᱜᱟᱯᱟ 8ᱴᱟ ᱥᱮᱛᱟᱜ ᱵᱮᱲᱟ, ᱢᱟᱱᱮ ᱱᱤᱛᱚᱜ ᱟᱹᱭᱩᱵ 8ᱴᱟ ᱵᱟᱡᱟᱜ ᱠᱟᱱᱟ, ᱛᱚ ᱜᱟᱯᱟ 8ᱴᱟ 9ᱴᱟ ᱥᱮᱫ ᱱᱚᱣᱟ ᱫᱚ ᱱᱟᱜ ᱤᱧ ᱵᱮᱱᱟᱣᱟ᱾ ᱛᱟᱨᱯᱚᱨᱮ ᱩᱱ ᱜᱮ ᱱᱟᱜ ᱠᱷᱟᱱ, ᱱᱤᱛᱚᱜ ᱫᱚ ᱠᱷᱟᱹᱞᱤ ᱱᱚᱝᱠᱟ ᱢᱟᱠᱷᱟ ᱠᱟᱛᱮᱧ ᱫᱚᱦᱚ ᱠᱟᱜᱼᱟ, ᱛᱚ ᱩᱱ ᱜᱮ ᱱᱟᱜ ᱠᱷᱟᱱ ᱱᱚᱣᱟ ᱫᱚ ᱵᱩᱞᱩᱝ ᱠᱚᱧ ᱞᱟᱜᱟᱣᱟᱜᱼᱟ᱾ ᱵᱩᱞᱩᱝ ᱜᱮ ᱠᱷᱟᱹᱞᱤ ᱮᱢ ᱦᱩᱭᱩᱜᱼᱟ ᱱᱚᱣᱟ ᱨᱮᱫᱚ᱾ ᱴᱷᱤᱠ ᱜᱮᱭᱟ, ᱱᱚᱣᱟ ᱫᱚ ᱱᱟᱜ ᱡᱚᱠᱷᱚᱱᱤᱧ ᱵᱮᱱᱟᱣᱟ ᱩᱱᱤᱧ ᱩᱫᱩᱜ ᱟᱯᱮ ᱛᱟᱵᱚᱱᱟ᱾ ᱱᱚᱣᱟ ᱫᱚ ᱱᱤᱛᱚᱜ ᱫᱚᱧ ᱛᱮᱱ ᱠᱟᱜᱼᱟ᱾ ᱛᱮᱱ ᱠᱟᱹᱫᱟᱹᱧ᱾ ᱟᱨ ᱥᱚᱢᱵᱚᱨ ᱞᱟᱹᱜᱤᱫ ᱛᱮ ᱪᱮᱫ ᱠᱚᱧ ᱵᱮᱱᱟᱣᱟᱜ ᱠᱷᱟᱱ ᱚᱱᱟᱧ ᱩᱫᱩᱜ ᱟᱯᱮ ᱛᱟᱵᱚᱱᱟ᱾ ᱟᱨ ᱨᱟᱦᱮᱲ ᱫᱟᱹᱞ ᱫᱚ 2 ᱜᱷᱚᱱᱴᱟ, 3 ᱜᱷᱚᱱᱴᱟ ᱞᱟᱦᱟ ᱨᱮᱱᱟᱜ ᱤᱧ ᱠᱟᱹᱴᱤᱡ ᱤᱧ ᱞᱚᱦᱚᱫ ᱫᱚᱦᱚᱭᱟ ᱟᱨ ᱚᱱᱟᱧ ᱩᱫᱩᱜ ᱟᱯᱮᱭᱟ᱾ ᱟᱨ ᱚᱱᱟ ᱫᱚ ᱜᱟᱯᱟ ᱜᱤᱧ ᱩᱫᱩᱜ ᱟᱯᱮᱭᱟ, ᱢᱟᱱᱮ ᱡᱚᱠᱷᱚᱱᱤᱧ ᱵᱮᱱᱟᱣᱟ ᱩᱱᱤᱧ ᱩᱫᱩᱜ ᱟᱯᱮᱭᱟ᱾ ᱴᱷᱤᱠ ᱜᱮᱭᱟ, ᱛᱟᱺᱜᱤ ᱛᱟᱲᱟᱜ ᱛᱟᱦᱮᱱ ᱯᱮ᱾ ᱟᱨ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱩᱡᱷᱟᱹᱜᱼᱟ ᱡᱚᱢ ᱨᱮ᱾ ᱴᱷᱤᱠ ᱜᱮᱭᱟ, ᱧᱮᱞ ᱛᱟᱵᱚᱱ ᱯᱮ᱾ ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱛᱮᱦᱮᱧ ᱫᱚ ᱱᱚᱜᱼᱚᱭ ᱵᱮᱨᱮᱫ ᱵᱟᱲᱟ ᱦᱩᱭ ᱠᱟᱱ ᱛᱮ, ᱛᱚ ᱤᱰᱞᱤᱧ ᱵᱮᱱᱟᱣᱟ᱾ ᱦᱚᱞᱟ ᱡᱟᱦᱟᱸᱧ ᱨᱤᱫ ᱜᱩᱸᱰᱟᱹ ᱠᱟᱛᱮᱧ ᱫᱚᱦᱚ ᱞᱮᱫᱟ, ᱟᱨ ᱚᱱᱟ ᱪᱮᱫ ᱞᱮᱠᱟᱧ ᱵᱮᱱᱟᱣ ᱮᱫᱟ, ᱚᱱᱟ ᱵᱷᱤᱰᱤᱭᱳ ᱧᱮᱞ ᱛᱟᱵᱚᱱ ᱯᱮ᱾ ᱪᱚᱞᱚ, ᱦᱚᱸᱜᱼᱚᱭ ᱦᱚᱞᱟᱧ ᱜᱩᱸᱰᱟᱹ ᱠᱟᱫᱟ, ᱟᱨ ᱱᱚᱝᱠᱟ ᱜᱤᱧ ᱫᱚᱦᱚ ᱞᱮᱫ ᱛᱟᱦᱮᱸᱫ, ᱫᱟᱜ ᱵᱟᱹᱧ ᱞᱟᱜᱟᱣ ᱠᱟᱫᱟ᱾ ᱟᱨ ᱦᱚᱸᱜᱼᱚᱭ ᱧᱮᱞ ᱫᱟᱯᱮ ᱠᱟᱹᱴᱤᱡ ᱜᱟᱲᱚ ᱜᱮᱭᱟ, ᱛᱚ ᱚᱱᱟᱨᱮ ᱠᱟᱹᱡ ᱛᱟᱞᱟᱝ ᱱᱟᱥᱮᱱᱟᱜ ᱫᱟᱜ ᱤᱧ ᱞᱟᱜᱟᱣᱟᱜᱼᱟ᱾ ᱠᱟᱹᱡ ᱛᱟᱞᱟᱝ ᱫᱟᱜ ᱤᱧ ᱞᱟᱜᱟᱣᱟᱜ ᱠᱟᱱᱟ, ᱫᱚᱢᱮ ᱫᱚ ᱵᱟᱝ, ᱟᱵᱟᱨ ᱫᱚᱢᱮ ᱞᱮᱯᱷᱮᱫ ᱞᱮᱱᱠᱷᱟᱱ ᱦᱟᱸᱜ ᱠᱷᱟᱱ ᱵᱟᱝ ᱜᱟᱱᱚᱜᱼᱟ᱾ ᱟᱨ ᱱᱚᱣᱟ ᱫᱚᱯᱮ ᱧᱮᱞ ᱮᱫᱟ ᱠᱟᱹᱴᱤᱡ ᱠᱷᱟᱵᱟᱨ ᱥᱳᱰᱟ ᱠᱟᱱᱟ, ᱠᱷᱟᱵᱟᱨ ᱥᱳᱰᱟ ᱱᱚᱜᱼᱚᱭ ᱱᱟᱜ ᱤᱧ ᱞᱟᱜᱟᱣᱟᱜ ᱠᱟᱱᱟ᱾ ᱚᱱᱟ ᱫᱚ ᱵᱩᱞᱩᱝ ᱤᱧ ᱞᱟᱜᱟᱣᱟᱜ ᱠᱟᱱᱟ, ᱱᱚᱜᱼᱚᱭ ᱛᱟᱞᱟᱝ ᱵᱩᱞᱩᱝ, ᱵᱩᱞᱩᱝ ᱫᱚ ᱟᱱᱫᱟᱡᱽ ᱛᱮ᱾ ᱵᱩᱞᱩᱝ ᱤᱧ ᱞᱟᱜᱟᱣ ᱮᱫᱟ, ᱟᱫᱚ ᱱᱚᱣᱟ ᱵᱮᱥ ᱴᱷᱤᱠ ᱢᱤᱠᱥ ᱦᱩᱭᱩᱜᱼᱟ, ᱢᱟᱱᱮ ᱢᱮᱥᱟ ᱦᱩᱭᱩᱜᱼᱟ᱾ ᱵᱮᱥ ᱴᱷᱤᱠ ᱤᱧ ᱢᱮᱥᱟ ᱠᱮᱫᱟ᱾ ᱦᱚᱸᱜᱼᱚ ᱱᱚᱝᱠᱟ ᱟᱠᱟᱱᱟ, ᱧᱮᱞ ᱫᱟᱯᱮ, ᱱᱚᱜᱼᱚᱭ ᱱᱚᱝᱠᱟ ᱟᱠᱟᱱᱟ᱾ ᱟᱫᱚ ᱱᱤᱛᱚᱜ ᱫᱚ ᱪᱚᱸᱫᱟ ᱦᱩᱭᱩᱜ ᱠᱷᱟᱱ ᱪᱮᱫ ᱤᱧ ᱤᱭᱟᱹᱭᱮᱫᱟ, ᱢᱟᱱᱮ ᱪᱮᱫ ᱤᱧ ᱤᱥᱤᱱᱟ, ᱚᱱᱟᱧ ᱩᱫᱩᱜ ᱟᱯᱮ ᱠᱟᱱᱟ᱾ ᱱᱤᱛᱚᱜ ᱫᱚ ᱱᱚᱜᱼᱚᱭ ᱢᱟᱱᱮ ᱥᱴᱮᱱᱰ, ᱢᱟᱱᱮ ᱱᱚᱣᱟ ᱨᱮᱱᱟᱜ ᱤᱧ ᱤᱥᱤᱱᱟ᱾ ᱟᱫᱚ ᱱᱚᱣᱟ ᱨᱮᱫᱚ ᱠᱟᱹᱴᱤᱡ ᱥᱩᱱᱩᱢᱤᱧ ᱞᱟᱜᱟᱣᱟ ᱞᱟᱛᱟᱨ ᱨᱮ, ᱱᱚᱜᱼᱚ ᱱᱚᱝᱠᱟ᱾ ᱱᱟᱥᱮᱱᱟᱜ ᱥᱩᱱᱩᱢ ᱞᱟᱜᱟᱣ ᱠᱟᱱᱟ, ᱮᱸᱰᱮᱠᱷᱟᱱ ᱫᱚ ᱵᱟᱝ ᱵᱟᱹᱭᱥᱟᱹᱜᱼᱟ, ᱢᱟᱱᱮ ᱵᱟᱝ ᱞᱟᱴᱷᱟᱜᱼᱟ᱾ ᱟᱨ ᱱᱚᱜᱼᱚᱭ ᱧᱮᱞ ᱫᱟᱯᱮ, ᱱᱚᱜᱼᱚ ᱱᱟ ᱨᱮ ᱫᱚᱢᱮ ᱫᱚ ᱵᱟᱹᱧ ᱯᱮᱨᱮᱡᱟ, ᱛᱚ ᱱᱚᱣᱟ ᱫᱚ ᱯᱷᱩᱞᱟᱹᱜᱼᱟ ᱛᱚ, ᱦᱮᱸ, ᱤᱱᱟᱹᱜ ᱠᱟᱛᱮᱧ ᱯᱮᱨᱮᱡ ᱮᱫᱟ᱾ ᱱᱚᱜᱼᱚ ᱱᱚᱝᱠᱟ ᱡᱚᱛᱚ ᱨᱮᱜᱮ ᱱᱚᱣᱟ ᱫᱚ ᱱᱚᱜᱼᱚᱭ ᱱᱚᱝᱠᱟᱧ ᱥᱟᱡᱟᱣᱟ᱾ ᱱᱤᱛᱚᱜ ᱫᱚ ᱱᱚᱜᱼᱚᱭ ᱱᱚᱝᱠᱟᱧ ᱥᱟᱡᱟᱣ ᱮᱫᱟ ᱡᱚᱛᱚ ᱨᱮᱜᱮ᱾ ᱫᱚᱢᱮ ᱯᱮᱨᱮᱡ ᱞᱮᱠᱷᱟᱱ ᱫᱚ ᱦᱤᱨᱤᱡᱚᱜᱼᱟ, ᱛᱚ ᱫᱚᱢᱮ ᱫᱚ ᱟᱞᱚᱯᱮ ᱯᱮᱨᱮᱡ ᱛᱟᱵᱚᱱᱟ ᱡᱟᱦᱟᱸ ᱠᱚᱯᱮ ᱵᱮᱱᱟᱣ ᱟᱯᱮ᱾ ᱟᱫᱚ ᱱᱚᱣᱟ ᱫᱚ ᱪᱚᱸᱫᱟ ᱯᱚᱨᱮ ᱱᱚᱜᱼᱚᱭ ᱡᱟᱦᱟᱸᱧ ᱥᱟᱡᱟᱣ ᱮᱫᱟᱹᱧ, ᱱᱚᱜᱼᱚ ᱱᱚᱝᱠᱟ ᱡᱟᱦᱟᱸ ᱢᱮᱱᱟᱜᱼᱟ, ᱱᱚᱜᱼᱚᱭ ᱧᱮᱞ ᱫᱟᱯᱮ ᱡᱮ ᱱᱚᱜᱼᱚ ᱱᱚᱣᱟ ᱢᱮᱱᱟᱜᱼᱟ ᱡᱟᱦᱟᱸ ᱞᱟᱛᱟᱨ ᱨᱤᱧ ᱥᱟᱡᱟᱣ ᱠᱟᱫᱟ, ᱛᱚ ᱱᱚᱣᱟ ᱪᱮᱛᱟᱱ ᱨᱮ ᱱᱚᱣᱟ ᱫᱚ ᱵᱟᱹᱧ ᱫᱚᱦᱚᱭᱟ, ᱱᱚᱣᱟ ᱫᱚ ᱠᱟᱹᱴᱤᱡ ᱤᱧ ᱟᱹᱪᱩᱨᱟ, ᱢᱟᱱᱮ ᱱᱚᱜᱼᱚ ᱫᱚ ᱯᱷᱟᱸᱠᱟᱧ ᱫᱚᱦᱚᱭᱟ᱾ ᱮᱸᱰᱮᱠᱷᱟᱱ ᱫᱚ ᱱᱚᱣᱟ ᱡᱚᱠᱷᱚᱱ ᱯᱷᱩᱞᱟᱹᱜᱼᱟ, ᱱᱚᱣᱟ ᱢᱤᱫ ᱴᱷᱮᱱ ᱛᱟᱦᱮᱱ ᱠᱷᱟᱱ ᱫᱚ ᱱᱚᱣᱟ ᱨᱮ ᱞᱟᱴᱷᱟᱜᱼᱟ, ᱡᱟᱦᱟᱸ ᱱᱚᱣᱟ ᱫᱚ ᱩᱥᱩᱞ ᱜᱮᱭᱟ ᱛᱚ ᱱᱚᱝᱠᱟ ᱞᱟᱛᱟᱨ ᱥᱮᱱ ᱟᱬᱜᱚᱜᱼᱟ᱾ ᱚᱱᱟᱛᱮ ᱱᱚᱜᱼᱚ ᱱᱚᱝᱠᱟ ᱡᱟᱦᱟᱸ ᱵᱷᱩᱜᱟᱹᱜ ᱢᱮᱱᱟᱜᱼᱟ ᱪᱮᱛᱟᱱ ᱨᱮ, ᱱᱚᱜᱼᱚ ᱱᱚᱣᱟ, ᱚᱱᱟ ᱛᱟᱞᱟᱢᱟᱞᱟ ᱨᱮ, ᱞᱟᱛᱟᱨ ᱨᱮᱱᱟᱜ ᱫᱚ ᱚᱱᱟ ᱛᱟᱞᱟᱢᱟᱞᱟ ᱨᱤᱧ ᱫᱚᱦᱚᱭᱟ᱾ ᱱᱚᱝᱠᱟ ᱠᱟᱛᱮ ᱡᱷᱚᱛᱚᱱᱟᱜ ᱤᱧ ᱥᱟᱡᱟᱣᱟ᱾ ᱦᱩᱭᱮᱱ ᱛᱤᱧᱟ᱾ ᱱᱚᱣᱟ ᱨᱮ ᱢᱚᱬᱮ ᱜᱚᱴᱟᱝ ᱵᱟᱹᱴᱤ ᱢᱮᱱᱟᱜᱼᱟ᱾ ᱤᱰᱞᱤ ᱢᱮᱠᱟᱨ ᱡᱟᱦᱟᱸ, ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ ᱜᱚᱴᱟᱝ ᱢᱮᱱᱟᱜᱼᱟ᱾ ᱛᱚ ᱛᱩᱨᱩᱭ ᱜᱚᱴᱟᱝ ᱨᱮᱜᱮᱧ ᱵᱟᱹᱭᱥᱟᱹᱣᱟ᱾ ᱵᱮᱥᱤ ᱜᱷᱟᱹᱲᱤᱡ ᱫᱚ ᱵᱟᱝ ᱞᱟᱜᱟᱜᱼᱟ ᱱᱚᱣᱟ ᱤᱥᱤᱱ ᱛᱮ, 15 ᱢᱤᱱᱤᱴ᱾ 15 ᱢᱤᱱᱤᱴ ᱠᱷᱟᱱ ᱜᱮ ᱱᱚᱣᱟ ᱫᱚ ᱦᱩᱭᱩᱜᱼᱟ᱾ ᱱᱚᱣᱟ ᱫᱚ ᱱᱚᱜᱼᱚᱭ ᱤᱧ ᱞᱟᱜᱟᱣ ᱯᱩᱨᱟᱹᱣ ᱠᱮᱫᱟ, ᱧᱮᱞ ᱠᱮᱫᱟ ᱯᱮ? ᱢᱟᱱᱮ ᱱᱚᱣᱟ ᱨᱮ ᱧᱮᱞ ᱛᱤᱧᱟ ᱛᱚ ᱴᱷᱤᱠ ᱜᱮ ᱢᱮᱱᱟᱜᱼᱟ ᱛᱚ᱾ ᱱᱚᱣᱟ ᱤᱰᱞᱤ ᱢᱮᱠᱟᱨ ᱨᱮ ᱡᱟᱦᱟᱸ ᱢᱮᱱᱟᱜ ᱤᱥᱤᱱᱚᱜᱼᱟ ᱱᱚᱣᱟ ᱨᱮ, ᱚᱱᱟ ᱨᱤᱧ ᱤᱭᱟᱹᱭᱮᱫᱟ, ᱢᱮᱥᱟᱣᱮᱫᱟ᱾ ᱚᱱᱟ ᱨᱮ ᱫᱚ ᱱᱚᱜᱼᱚᱭ ᱱᱚᱜᱼᱚ ᱱᱟ ᱫᱟᱜᱽ ᱯᱮ ᱧᱮᱞ ᱮᱫᱟ, ᱱᱚᱝᱠᱟ ᱫᱟᱜᱽ ᱛᱟᱦᱮᱱᱟ᱾ ᱱᱚᱣᱟ ᱫᱟᱜᱽ ᱦᱟᱹᱵᱤᱡ ᱫᱟᱜ ᱤᱧ ᱫᱩᱞᱟᱜᱼᱟ᱾ ᱱᱚᱣᱟ ᱨᱮ ᱱᱚᱜᱼᱚᱭ ᱫᱟᱜ ᱤᱧ ᱫᱩᱞ ᱠᱮᱫᱟ᱾ ᱱᱚᱣᱟ ᱫᱚ ᱦᱮᱸ ᱱᱤᱭᱟᱹ ᱫᱟᱜᱽ ᱦᱟᱹᱵᱤᱡ ᱛᱮ ᱫᱟᱜ ᱤᱧ ᱫᱩᱞ ᱠᱮᱫᱟ᱾ ᱟᱫᱚ ᱱᱚᱣᱟ ᱨᱮᱱᱟᱜ ᱠᱷᱟᱱ ᱱᱚᱣᱟ ᱤᱰᱞᱤᱧ ᱥᱟᱢᱵᱟᱣᱟ᱾ ᱟᱫᱚ ᱱᱚᱣᱟ ᱫᱚ ᱠᱟᱹᱴᱤᱡ ᱤᱧ ᱞᱚᱞᱚᱭᱟ ᱠᱟᱹᱡ ᱛᱟᱞᱟᱝ᱾ ᱪᱩᱞᱦᱟᱹᱧ ᱫᱷᱚᱨᱟᱣ ᱞᱮᱜᱮ᱾ ᱪᱩᱞᱦᱟᱹᱧ ᱫᱷᱚᱨᱟᱣ ᱠᱮᱫᱟ᱾ ᱟᱨ ᱱᱚᱣᱟ ᱫᱚᱧ ᱱᱚᱰᱮᱧ ᱪᱚᱸᱫᱟᱭᱮᱫᱟ᱾ ᱛᱚ ᱠᱟᱹᱡ ᱛᱟᱞᱟᱝ ᱤᱧ ᱞᱚᱞᱚ ᱦᱚᱪᱚᱣᱟᱜᱼᱟ᱾ ᱱᱚᱜᱼᱚᱭ ᱱᱚᱣᱟ ᱫᱚ ᱨᱟᱦᱮᱲ ᱫᱟᱹᱞ ᱠᱟᱱᱟ᱾ ᱱᱚᱣᱟ ᱫᱚ 5-6 ᱜᱷᱚᱱᱴᱟ ᱦᱩᱭᱮᱱ ᱛᱤᱧᱟ ᱡᱮ ᱞᱚᱦᱚᱫ ᱟᱠᱟᱫᱟᱹᱧ᱾ ᱟᱨ ᱱᱚᱜᱼᱚ ᱱᱚᱝᱠᱟ ᱯᱷᱩᱞᱟᱹᱣ ᱠᱟᱱᱟ᱾ ᱟᱨ ᱱᱤᱛᱚᱜ ᱚᱱᱟ ᱥᱚᱢᱵᱚᱨ ᱞᱟᱹᱜᱤᱫ ᱛᱮ ᱤᱭᱟᱹᱭᱟᱹᱧ, ᱱᱚᱣᱟᱧ ᱪᱚᱸᱫᱟᱭᱟ ᱯᱨᱮᱥᱟᱨ ᱠᱩᱠᱟᱨ ᱨᱮ᱾ ᱮᱸᱰᱮᱠᱷᱟᱱ ᱫᱚ ᱱᱚᱣᱟ ᱫᱚ ᱜᱚᱞᱟ ᱧᱚᱜᱚᱜᱼᱟ᱾ ᱴᱷᱤᱠ ᱜᱮᱭᱟ, ᱪᱚᱞᱚ ᱧᱮᱞ ᱛᱟᱵᱚᱱ ᱯᱮ᱾ ᱤᱧ ᱯᱨᱮᱥᱟᱨ ᱠᱩᱠᱟᱨ ᱱᱚᱣᱟᱧ ᱵᱟᱹᱭᱥᱟᱹᱣ ᱮᱫᱟ᱾ ᱟᱨ ᱱᱚᱣᱟ ᱫᱟᱜ ᱦᱚᱸ ᱞᱚᱞᱚᱭᱮᱱ ᱛᱤᱧᱟ, ᱤᱰᱞᱤ ᱫᱟᱜ ᱦᱚᱸ᱾ ᱛᱚ ᱚᱱᱟ ᱤᱰᱞᱤᱧ ᱥᱟᱢᱵᱟᱣᱟ᱾ ᱴᱷᱤᱠ ᱜᱮᱭᱟ, ᱠᱮᱢᱮᱨᱟᱢᱮᱱ ᱱᱚᱛᱮᱧ ᱢᱮᱛᱟᱭ ᱠᱟᱱᱟ ᱠᱟᱹᱴᱤᱡ ᱦᱤᱡᱩᱜ᱾ ᱪᱩᱞᱦᱟᱹᱧ ᱫᱷᱚᱨᱟᱣ ᱮᱫᱟ᱾ ᱱᱚᱜᱼᱚᱭ ᱛᱚᱨᱟ ᱪᱩᱞᱦᱟᱹᱧ ᱫᱷᱚᱨᱟᱣ ᱠᱮᱫᱟ᱾ ᱱᱚᱜᱼᱚᱭ ᱯᱨᱮᱥᱟᱨ ᱠᱩᱠᱟᱨ, ᱯᱨᱮᱥᱟᱨ ᱠᱩᱠᱟᱨ ᱨᱮ ᱚᱱᱟ ᱫᱟᱜ ᱤᱧ ᱱᱚᱜᱼᱚᱭ ᱞᱟᱜᱟᱣ ᱠᱟᱫᱟ᱾ ᱱᱚᱜᱼᱚᱭ ᱛᱚᱨᱟ ᱫᱟᱜ ᱤᱧ ᱥᱟᱢᱵᱟᱣ ᱠᱟᱫᱟ᱾ ᱱᱚᱣᱟ ᱠᱟᱹᱴᱤᱡ ᱫᱟᱜ ᱤᱧ ᱞᱚᱞᱚ ᱦᱚᱪᱚᱣᱟᱜᱼᱟ ᱟᱨ ᱱᱚᱣᱟ ᱨᱮ ᱪᱷᱚᱞᱟᱧ ᱤᱭᱟᱹᱭᱟ᱾ ᱟᱨ ᱱᱚᱣᱟ ᱫᱟᱜ ᱦᱚᱸ ᱱᱚᱜᱼᱚᱭ ᱤᱭᱟᱹᱜ ᱠᱟᱱᱟ, ᱤᱰᱞᱤ ᱫᱟᱜ, ᱤᱰᱞᱤ ᱫᱟᱜ ᱦᱚᱸ ᱱᱚᱜᱼᱚᱭ ᱯᱮ ᱧᱮᱞ ᱮᱫᱟ, ᱱᱚᱜᱼᱚᱭ ᱛᱚᱨᱟ ᱱᱚᱜᱼᱚ ᱱᱚᱝᱠᱟ ᱞᱚᱞᱚ ᱠᱟᱱᱟ᱾ ᱟᱫᱚ ᱱᱤᱛᱚᱜ ᱫᱚᱧ ᱥᱟᱢᱵᱟᱣᱟ᱾ ᱱᱚᱣᱟ ᱱᱚᱜᱼᱚᱭ ᱡᱟᱦᱟᱸᱧ ᱥᱟᱡᱟᱣ ᱠᱮᱫᱟ ᱤᱰᱞᱤ, ᱛᱚ ᱱᱚᱣᱟ ᱱᱤᱛᱚᱜ ᱫᱚ ᱱᱚᱣᱟ ᱫᱟᱜ ᱨᱤᱧ ᱥᱟᱢᱵᱟᱣ ᱠᱮᱫᱟ᱾ ᱱᱚᱜᱼᱚᱭ ᱛᱚᱨᱟ᱾ ᱟᱨ ᱟᱸᱪ ᱫᱚ ᱱᱤᱛᱚᱜ ᱫᱚᱧ ᱠᱚᱢ ᱠᱟᱜᱼᱟ, ᱡᱮᱦᱮᱛᱩ ᱫᱟᱜ ᱞᱚᱞᱚ ᱠᱟᱱ ᱛᱤᱧᱟ, ᱱᱤᱛᱚᱜ ᱫᱚ ᱟᱸᱪ ᱫᱚ ᱠᱟᱹᱴᱤᱡ ᱤᱧ ᱠᱚᱢ ᱠᱟᱜᱼᱟ᱾ ᱱᱚᱜᱼᱚᱭ ᱢᱟᱱᱮ ᱟᱸᱪ ᱫᱚ ᱟᱫᱚᱧ ᱠᱟᱹᱴᱤᱡ ᱤᱧ ᱞᱳ ᱠᱟᱜᱼᱟ, ᱱᱚᱜᱼᱚ ᱱᱚᱝᱠᱟ᱾ ᱢᱟᱱᱮ ᱵᱮᱥᱤ ᱤᱭᱟᱹ ᱞᱮᱱᱠᱷᱟᱱ ᱫᱚ ᱱᱚᱣᱟ ᱫᱟᱜ ᱦᱮᱰᱮᱡ ᱩᱰᱩᱠᱚᱜᱼᱟ ᱟᱨ ᱱᱚᱣᱟ ᱤᱰᱞᱤ ᱨᱮ ᱞᱟᱴᱷᱟᱜᱼᱟ, ᱚᱱᱟᱛᱮ ᱠᱟᱹᱴᱤᱡ ᱤᱧ ᱥᱤᱢ ᱠᱟᱫᱟ ᱟᱨ ᱰᱷᱟᱠᱱᱟᱧ ᱞᱟᱜᱟᱣ ᱮᱫᱟ᱾ ᱱᱚᱜᱼᱚᱭ ᱱᱚᱣᱟ ᱫᱚ ᱱᱤᱛᱚᱜ ᱫᱚ ᱰᱷᱟᱠᱱᱟᱧ ᱞᱟᱜᱟᱣ ᱠᱮᱫᱟ᱾ 15 ᱢᱤᱱᱤᱴ ᱠᱷᱟᱱ ᱜᱮ ᱱᱟᱜ ᱱᱚᱣᱟ ᱫᱚ ᱦᱩᱭᱩᱜᱼᱟ᱾ ᱟᱨ ᱱᱚᱣᱟ ᱫᱟᱹᱞ ᱦᱚᱸ ᱱᱚᱜᱼᱚᱭ ᱫᱟᱜ ᱤᱧ ᱞᱚᱞᱚ ᱠᱮᱫᱟ᱾ ᱟᱨ ᱱᱤᱛᱚᱜ ᱫᱚ ᱱᱚᱣᱟ ᱫᱟᱹᱞ ᱤᱧ ᱱᱚᱜᱼᱚᱭ ᱱᱚᱣᱟᱧ ᱠᱷᱟᱸᱡᱚ ᱠᱮᱫᱟ᱾ ᱥᱟᱥᱟᱝ ᱠᱟᱹᱴᱤᱡ ᱤᱧ ᱞᱟᱜᱟᱣᱟᱜ ᱠᱟᱱᱟ᱾ ᱟᱨ ᱵᱩᱞᱩᱝ ᱤᱧ ᱞᱟᱜᱟᱣᱟᱜ ᱠᱟᱱᱟ ᱱᱚᱜᱼᱚᱭ᱾ ᱵᱮᱥ, ᱛᱚ ᱱᱚᱣᱟ ᱫᱚᱧ ᱵᱚᱱᱫᱚ᱾ ᱢᱚᱬᱮ ᱛᱩᱨᱩᱭ ᱫᱷᱟᱣ ᱤᱧ ᱥᱤᱴᱤ ᱦᱚᱪᱚᱭᱟ, ᱛᱩᱨᱩᱭ ᱫᱷᱟᱣ ᱜᱟᱱ, ᱮᱸᱰᱮᱠᱷᱟᱱ ᱫᱚ ᱜᱚᱞᱟ ᱪᱟᱵᱟᱜᱼᱟ᱾ ᱤᱧ ᱫᱚ ᱜᱚᱞᱟᱜᱼᱟ, ᱢᱟᱱᱮ ᱞᱚᱜᱚᱱ ᱜᱤᱧ ᱤᱭᱟᱹ ᱠᱟᱫᱟ ᱛᱚ᱾ ᱴᱷᱤᱠ ᱜᱮᱭᱟ, ᱛᱟᱨᱯᱚᱨᱮᱧ ᱩᱫᱩᱜ ᱟᱯᱮ ᱛᱟᱵᱚᱱᱟ᱾ ᱪᱟᱴᱱᱤ ᱞᱟᱹᱜᱤᱫ ᱛᱮ ᱱᱚᱣᱟ ᱱᱟᱨᱠᱮᱞ ᱟᱨ ᱟᱫᱟ ᱠᱟᱹᱴᱤᱡ ᱢᱮᱱᱟᱜᱼᱟ, ᱱᱚᱰᱮ ᱢᱟᱹᱨᱤᱪ ᱠᱟᱹᱴᱤᱡ ᱢᱮᱱᱟᱜᱼᱟ, ᱟᱨ ᱱᱚᱜᱼᱚ ᱱᱚᱣᱟ ᱫᱚ ᱡᱚᱡᱚᱧ ᱞᱚᱦᱚᱫ ᱫᱚᱦᱚ ᱠᱟᱫᱟ᱾ ᱱᱚᱜᱼᱚᱭ ᱧᱮᱞ ᱫᱟᱯᱮ, ᱱᱚᱣᱟ ᱫᱟᱜ ᱱᱟᱜ ᱞᱟᱜᱟᱣ ᱦᱩᱭᱩᱜᱼᱟ᱾ ᱟᱨ ᱚᱱᱟ ᱥᱟᱞᱟᱜ ᱛᱮ ᱱᱚᱜᱼᱚᱭ ᱫᱟᱹᱞᱤᱧ ᱟᱛᱟ ᱠᱟᱫᱟ, ᱨᱟᱦᱮᱲ ᱫᱟᱹᱞ ᱢᱮᱱᱟᱜᱼᱟ ᱟᱨ ᱪᱷᱳᱞᱟ ᱫᱟᱹᱞ ᱢᱮᱱᱟᱜᱼᱟ᱾ ᱴᱷᱤᱠ ᱜᱮᱭᱟ, ᱪᱚᱞᱚ᱾ ᱪᱮᱫ ᱞᱮᱠᱟ ᱱᱚᱣᱟ ᱪᱷᱳᱞᱟ ᱫᱟᱹᱞ ᱦᱚᱸ ᱥᱚᱢᱵᱚᱨ ᱦᱚᱸ ᱤᱥᱤᱱ ᱜᱚᱫ ᱮᱱ ᱛᱤᱧᱟ᱾ ᱱᱚᱜᱼᱚᱭ ᱱᱚᱣᱟ ᱫᱚ ᱱᱤᱛᱚᱜ ᱫᱚ ᱪᱟᱴᱱᱤᱧ ᱵᱮᱱᱟᱣᱟ᱾ ᱱᱚᱣᱟ ᱨᱮ ᱱᱟᱨᱠᱮᱞᱤᱧ ᱥᱟᱢᱵᱟᱣ ᱠᱮᱫᱟ, ᱛᱚ ᱱᱚᱣᱟ ᱫᱚ ᱟᱫᱟ ᱠᱟᱱᱟ᱾ ᱟᱨ ᱱᱚᱣᱟ ᱫᱚ ᱢᱟᱹᱨᱤᱪ ᱫᱚ ᱞᱟᱜᱟᱣ ᱠᱟᱫᱟ, ᱡᱷᱟᱞᱟ ᱥᱮ ᱵᱟᱝ? ᱠᱟᱹᱴᱤᱡ ᱤᱧ ᱜᱟᱸᱰᱤ ᱠᱟᱜᱼᱟ, ᱡᱷᱟᱞ ᱞᱮᱠᱷᱟᱱ ᱠᱟᱹᱴᱤᱡ ᱵᱷᱟᱜᱮ ᱵᱩᱡᱷᱟᱹᱜᱼᱟ᱾ ᱛᱤᱱᱟᱹᱜ ᱜᱟᱱ ᱡᱷᱟᱞᱚᱜᱼᱟ, ᱡᱷᱚᱛᱚ ᱫᱚ ᱵᱟᱹᱧ ᱞᱟᱜᱟᱣᱟ᱾ ᱟᱨ ᱱᱚᱣᱟ ᱨᱮ ᱱᱚᱜᱼᱚᱭ ᱛᱚᱨᱟᱝ ᱫᱟᱹᱞᱤᱧ ᱢᱮᱥᱟ ᱠᱮᱫᱟ᱾ ᱟᱨ ᱱᱚᱣᱟ ᱨᱮ ᱟᱱᱫᱟᱡᱽ ᱠᱟᱛᱮ ᱵᱩᱞᱩᱝ, ᱛᱤᱱᱟᱹᱜ ᱜᱟᱱ ᱛᱮ ᱟᱫᱟᱜᱼᱟ, ᱵᱩᱞᱩᱝ ᱤᱧ ᱞᱟᱜᱟᱣ ᱮᱫᱟ᱾ ᱟᱨ ᱱᱚᱣᱟ ᱫᱚ ᱡᱚᱡᱚ ᱫᱟᱜ ᱠᱟᱱᱟ, ᱚᱱᱟ ᱡᱚᱡᱚ ᱫᱟᱜ ᱪᱷᱟᱸᱠᱟᱣ ᱠᱟᱛᱮᱧ ᱞᱟᱜᱟᱣᱟᱜ ᱠᱟᱱᱟ᱾ ᱟᱫᱚ ᱱᱚᱣᱟ ᱫᱚ ᱠᱟᱹᱴᱤᱡ ᱫᱟᱜ ᱤᱧ ᱞᱟᱜᱟᱣᱟ, ᱡᱚᱡᱚ ᱫᱟᱜ ᱫᱚ ᱵᱮᱥᱤ ᱵᱟᱝ ᱞᱟᱜᱟᱜᱼᱟ᱾ ᱴᱷᱤᱠ ᱜᱮᱭᱟ, ᱜᱩᱸᱰᱟᱹ ᱛᱟᱵᱚᱱ ᱫᱚ ᱢᱤᱠᱥᱪᱟᱨ ᱨᱮ᱾ ᱟᱨ ᱠᱟᱹᱴᱤᱡ ᱤᱧ ᱜᱩᱸᱰᱟᱹᱣᱟᱜ ᱜᱮ᱾ ᱦᱚᱭᱛᱳ ᱟᱹᱰᱤ ᱦᱚᱲ ᱵᱟᱝ ᱠᱚ ᱵᱟᱲᱟᱭᱟ᱾ ᱱᱚᱣᱟ ᱫᱚ ᱱᱟᱨᱠᱮᱞ ᱪᱟᱴᱱᱤ, ᱱᱚᱣᱟ ᱫᱚ ᱱᱚᱜᱼᱚᱭ ᱤᱭᱟᱹ ᱧᱚᱜ ᱜᱮᱭᱟ, ᱥᱚᱠᱛᱚ ᱧᱚᱜ ᱜᱮᱭᱟ ᱱᱟᱥᱮᱱᱟᱜ, ᱟᱫᱚ ᱠᱟᱹᱴᱤᱡ ᱫᱟᱜ ᱤᱧ ᱞᱟᱜᱟᱣᱟᱜ ᱠᱟᱱᱟ᱾ ᱚᱱᱠᱟ ᱞᱮᱠᱷᱟᱡ ᱜᱮ᱾ ᱫᱟᱜ ᱤᱧ ᱞᱟᱜᱟᱣᱟᱜ ᱠᱟᱱᱟ᱾ ᱵᱮᱥ ᱵᱷᱟᱜᱮ ᱜᱮ ᱵᱩᱡᱷᱟᱹᱜ ᱠᱟᱱᱟ᱾ ᱢᱟᱱᱮ ᱯᱷᱚᱲᱚᱱ ᱡᱟᱦᱟᱸ ᱠᱚ ᱞᱟᱹᱭᱟ, ᱵᱩᱡᱷᱟᱹᱜᱼᱟ, ᱴᱷᱤᱠ ᱜᱮᱭᱟ᱾ ᱧᱮᱞ ᱛᱟᱵᱚᱱ ᱱᱚᱣᱟ ᱨᱮ ᱡᱟᱦᱟᱸ ᱯᱷᱚᱲᱚᱱᱤᱧ ᱞᱟᱜᱟᱣ ᱠᱟᱫᱟ, ᱚᱱᱟ ᱠᱟᱨᱤ ᱯᱟᱛᱟ ᱟᱨ ᱨᱚᱦᱚᱲ ᱢᱟᱹᱨᱤᱪ ᱠᱟᱱᱟ, ᱟᱨ ᱚᱱᱟ ᱥᱚᱨᱥᱮ, ᱥᱚᱨᱥᱮ ᱫᱚ ᱦᱮᱸᱫᱮᱭᱟ, ᱚᱱᱟ ᱡᱟᱦᱟᱸ ᱟᱲᱟᱜ, ᱛᱩᱲᱤ ᱡᱟᱦᱟᱸ ᱵᱚᱱ ᱞᱟᱹᱭᱫᱟ, ᱛᱩᱲᱤ ᱟᱵᱚ ᱥᱟᱱᱛᱟᱲ ᱛᱮ, ᱥᱟᱱᱛᱟᱲ ᱠᱟᱛᱷᱟ ᱛᱮ᱾ ᱱᱚᱣᱟ ᱫᱚ ᱦᱩᱭᱮᱱ ᱛᱤᱧᱟ᱾ ᱟᱫᱚ ᱜᱟᱱ ᱱᱟ᱾ ᱱᱚᱣᱟ ᱫᱚᱧ ᱤᱫᱤ ᱠᱮᱫᱟ᱾ ᱱᱚᱜᱼᱚ ᱱᱚᱝᱠᱟ ᱞᱚᱞᱚ ᱠᱟᱱᱟ᱾ ᱱᱚᱜᱼᱚᱭ ᱛᱚᱨᱟ᱾ ᱛᱚ ᱱᱚᱜᱼᱚᱭ ᱱᱚᱣᱟ ᱨᱮ, ᱱᱚᱣᱟ ᱫᱚ ᱯᱷᱚᱲᱚᱱ ᱟᱹᱫᱟᱹᱧ᱾ ᱟᱫᱚ ᱱᱤᱛᱚᱜ ᱫᱚ ᱡᱚᱢ ᱜᱟᱱᱚᱜᱼᱟ᱾ ᱱᱚᱣᱟ ᱫᱚ ᱠᱟᱱᱟ, ᱱᱚᱣᱟ ᱫᱚ ᱱᱟᱨᱠᱮᱞ ᱨᱮᱱᱟᱜ ᱪᱟᱴᱱᱤ᱾ ᱟᱨ ᱱᱚᱣᱟ ᱪᱮᱫᱠᱟᱧ ᱵᱮᱱᱟᱣ ᱠᱮᱫᱟ, ᱚᱱᱠᱟ ᱛᱮᱜᱮ ᱚᱱᱟ ᱤᱭᱟᱹ ᱨᱮᱱᱟᱜ ᱦᱚᱸ, ᱴᱚᱢᱮᱴᱳ ᱨᱮᱱᱟᱜ ᱪᱟᱴᱱᱤᱢ ᱵᱮᱱᱟᱣ ᱫᱟᱲᱮᱭᱟᱜᱼᱟ, ᱯᱮᱸᱭᱟᱡᱽ ᱨᱮᱱᱟᱜ ᱦᱚᱸ ᱪᱟᱴᱱᱤᱢ ᱵᱮᱱᱟᱣ ᱫᱟᱲᱮᱭᱟᱜᱼᱟ᱾ ᱛᱚ ᱱᱚᱣᱟ ᱫᱚ ᱱᱟᱨᱠᱮᱞ ᱨᱮᱱᱟᱜ ᱪᱟᱴᱱᱤ ᱠᱟᱱᱟ᱾ ᱟᱨ ᱤᱰᱤ ᱥᱟᱞᱟᱜ ᱵᱚᱱ ᱡᱚᱢᱟ᱾ ᱴᱷᱤᱠ ᱜᱮᱭᱟ᱾ ᱟᱨ ᱱᱤᱛᱚᱜ ᱫᱚ ᱥᱚᱢᱵᱚᱨ ᱨᱮ ᱢᱮᱥᱟ ᱞᱟᱹᱜᱤᱫ ᱚᱱᱟ ᱤᱭᱟᱹ ᱪᱮᱫ ᱠᱚ ᱪᱮᱫ ᱪᱮᱫ ᱞᱟᱜᱟᱜᱼᱟ, ᱱᱚᱣᱟ ᱨᱮ ᱚᱱᱟ ᱤᱭᱟᱹᱧ ᱦᱚᱛᱚᱫ ᱤᱧ ᱜᱮᱫ ᱠᱟᱫᱟ, ᱦᱚᱛᱚᱫ, ᱟᱨ ᱱᱚᱣᱟ ᱫᱚ ᱜᱟᱡᱚᱨ ᱠᱟᱹᱴᱤᱡ ᱢᱮᱱᱟᱜᱼᱟ, ᱟᱨ ᱱᱚᱰᱮ ᱴᱚᱢᱮᱴᱳ ᱢᱮᱱᱟᱜᱼᱟ, ᱴᱚᱢᱮᱴᱳ ᱢᱤᱫᱴᱟᱝ ᱤᱧ ᱜᱮᱫ ᱠᱟᱫᱟ ᱢᱟᱨᱟᱝ ᱧᱚᱜᱟᱜ, ᱟᱨ ᱱᱚᱰᱮ ᱯᱮᱸᱭᱟᱡᱽ ᱢᱮᱱᱟᱜᱼᱟ, ᱟᱨ ᱱᱚᱣᱟ ᱨᱮ ᱱᱚᱜᱼᱚᱭ ᱨᱚᱦᱚᱲ ᱢᱟᱹᱨᱤᱪ ᱯᱮ ᱧᱮᱞ ᱮᱫᱟ, ᱨᱚᱦᱚᱲ ᱢᱟᱹᱨᱤᱪ, ᱟᱨ ᱱᱚᱣᱟ ᱫᱚ ᱤᱭᱟᱹ ᱠᱟᱱᱟ ᱥᱚᱨᱥᱮ, ᱢᱟᱱᱮ ᱦᱮᱸᱫᱮ ᱥᱚᱨᱥᱮ, ᱟᱨ ᱱᱚᱣᱟ ᱫᱚ ᱠᱟᱨᱤ ᱯᱟᱛᱟ ᱠᱟᱱᱟ, ᱚᱱᱟ ᱡᱟᱦᱟᱸ ᱯᱮ ᱧᱮᱞ ᱧᱟᱢ ᱮᱫᱟ ᱚᱱᱟ ᱫᱚ ᱠᱟᱨᱤ ᱯᱟᱛᱟ᱾ ᱪᱚᱞᱚ ᱮᱱᱠᱷᱟᱱ ᱚᱱᱟ ᱪᱮᱫ ᱞᱮᱠᱟᱧ ᱤᱥᱤᱱ ᱮᱫᱟ, ᱟᱨ ᱥᱟᱥᱟᱝ ᱵᱩᱞᱩᱝ ᱢᱟ ᱢᱮᱱᱟᱜ ᱜᱮ, ᱥᱩᱱᱩᱢ ᱠᱚ ᱢᱮᱱᱟᱜ ᱜᱮ, ᱚᱱᱟ ᱫᱚᱵᱚᱱ ᱚᱸᱰᱮ ᱞᱟᱜᱟᱣ ᱠᱟᱛᱮ ᱵᱚᱱ ᱧᱮᱞ ᱠᱟᱜ ᱠᱷᱟᱱ᱾ ᱴᱷᱤᱠ ᱜᱮᱭᱟ, ᱪᱚᱞᱚ ᱢᱟ ᱧᱮᱞ ᱛᱟᱵᱚᱱ ᱯᱮ᱾ ᱱᱚᱜᱼᱚ ᱱᱚᱛᱮ ᱦᱚᱸ ᱵᱮᱥ ᱵᱮᱥ᱾ ᱫᱮᱠᱷᱤ ᱱᱚᱣᱟ ᱵᱚᱱ ᱧᱮᱞ ᱞᱮᱜᱮ ᱪᱮᱫ ᱞᱮᱠᱟ ᱟᱠᱟᱱᱟ᱾ ᱣᱟᱣ, ᱟᱹᱰᱤ ᱢᱚᱡᱽ, ᱟᱹᱰᱤ ᱢᱚᱡᱽ ᱧᱮᱞᱚᱜ ᱠᱟᱱᱟ᱾ ᱫᱮᱠᱷᱤ ᱠᱟᱹᱴᱤᱡ ᱛᱤ ᱛᱮᱜᱤᱧ ᱛᱩᱱᱩᱢᱟᱜ ᱠᱟᱱᱟ᱾ ᱦᱩᱭ ᱜᱚᱫ ᱠᱟᱱᱟ ᱱᱚᱣᱟ ᱫᱚ ᱟᱹᱰᱤ ᱪᱮᱦᱨᱟ᱾ ᱵᱟᱝ ᱞᱟᱴᱷᱟᱜ ᱠᱟᱱᱟ, ᱵᱩᱡᱷᱟᱹᱣ ᱫᱟᱯᱮ, ᱦᱚᱸᱜᱼᱚᱭ ᱛᱤᱨᱮ ᱵᱟᱝ ᱞᱟᱴᱷᱟᱜ ᱠᱟᱱᱟ᱾ ᱟᱨ ᱮᱢᱱᱤ ᱡᱟᱦᱟᱱᱟᱜ ᱛᱮᱦᱚᱸ ᱵᱚᱱ ᱤᱭᱟᱹ ᱫᱟᱲᱮᱭᱟᱜᱼᱟ, ᱱᱚᱣᱟ ᱠᱟᱴᱷᱤ ᱠᱤᱝᱵᱟ ᱠᱟᱴᱟ ᱪᱟᱢᱚᱪ ᱛᱮᱦᱚᱸ ᱵᱚᱱ ᱛᱩᱱᱩᱢ ᱫᱟᱲᱮᱭᱟᱜᱼᱟ᱾ ᱫᱮᱠᱷᱤ ᱱᱚᱣᱟ ᱞᱟᱴᱷᱟᱜ ᱠᱟᱱᱟ ᱥᱮ ᱵᱟᱝ᱾ ᱦᱚᱸᱜᱼᱚᱭ ᱧᱮᱞ ᱫᱟᱯᱮ, ᱱᱚᱣᱟ ᱨᱮᱦᱚᱸ ᱢᱟᱱᱮ ᱵᱟᱝ ᱞᱟᱴᱷᱟᱜ ᱠᱟᱱᱟ, ᱢᱟᱱᱮ ᱱᱚᱣᱟ ᱫᱚ ᱤᱥᱤᱱ ᱨᱮᱰᱤ ᱠᱟᱱᱟ᱾ ᱛᱟᱦᱞᱮ ᱱᱚᱣᱟ ᱫᱚ ᱱᱤᱛᱚᱜ ᱫᱚᱧ ᱟᱬᱜᱚᱭᱮᱫᱟ᱾ ᱴᱷᱤᱠ ᱜᱮᱭᱟ, ᱱᱚᱣᱟ ᱫᱚᱧ ᱟᱬᱜᱚᱭᱮᱫ ᱛᱟᱵᱚᱱᱟ᱾ ᱱᱚᱣᱟ ᱫᱚ ᱱᱚᱜᱼᱚᱭ ᱦᱩᱭ ᱠᱟᱱᱟ᱾ ᱟᱨ ᱱᱚᱜᱼᱚᱭ ᱧᱮᱞ ᱫᱟᱯᱮ, ᱱᱤᱛᱚᱜ ᱫᱚ ᱟᱫᱚ ᱱᱚᱣᱟ ᱫᱚ ᱞᱟᱲᱮᱡ ᱦᱚᱪᱚ ᱦᱩᱭᱩᱜᱼᱟ᱾ ᱱᱚᱰᱮ ᱥᱟᱵ ᱠᱟᱛᱮ ᱩᱰᱩᱠ ᱦᱩᱭᱩᱜᱼᱟ᱾ ᱴᱷᱤᱠ ᱜᱮᱭᱟ, ᱱᱚᱣᱟ ᱫᱚ ᱞᱟᱲᱮᱡ ᱞᱮᱱ ᱜᱮ, ᱛᱟᱨᱯᱚᱨᱮ ᱱᱟᱜ ᱤᱧ ᱩᱰᱩᱠᱟ᱾ ᱧᱮᱞᱟᱵᱚᱱ ᱱᱟᱜ ᱠᱷᱟᱱ᱾ ᱛᱚ ᱱᱤᱛᱚᱜ ᱫᱚ ᱱᱚᱣᱟ ᱧᱮᱞ ᱞᱮᱜᱮ, ᱱᱚᱣᱟ ᱥᱚᱢᱵᱚᱨ᱾ ᱱᱚᱣᱟ ᱨᱮ ᱦᱤᱝ ᱠᱟᱹᱴᱤᱡ ᱤᱧ ᱞᱟᱜᱟᱣᱟᱜ ᱠᱟᱱᱟ᱾ ᱛᱟᱨᱯᱚᱨᱮ ᱱᱚᱜᱼᱚᱭ ᱱᱤᱛᱚᱜ ᱫᱚ ᱯᱮᱸᱭᱟᱡᱽ ᱤᱧ ᱠᱷᱟᱸᱡᱚᱭᱮᱫᱟ᱾ ᱥᱩᱱᱩᱢ ᱠᱟᱹᱴᱤᱡ ᱞᱚᱞᱚ ᱜᱚᱫ ᱠᱟᱱ ᱛᱤᱧᱟᱹ, ᱢᱟᱱᱮ ᱞᱚᱞᱚ ᱵᱮᱥᱤ ᱜᱚᱫ ᱮᱱᱟ᱾ ᱯᱮᱸᱭᱟᱡᱽ᱾ ᱠᱟᱨᱤ ᱯᱟᱛᱟ ᱵᱟᱝ ᱮᱢᱟᱜ ᱠᱷᱟᱱ ᱫᱚ ᱤᱰᱞᱤ ᱨᱮᱱᱟᱜ ᱢᱚᱡᱟ ᱜᱮ ᱵᱟᱝ ᱵᱩᱡᱷᱟᱹᱜᱼᱟ᱾ ᱥᱚᱨᱥᱮ ᱯᱷᱚᱲᱚᱱ, ᱥᱚᱨᱥᱮ ᱟᱨ ᱨᱚᱦᱚᱲ ᱢᱟᱹᱨᱤᱪ ᱟᱨ ᱚᱱᱟ ᱠᱟᱨᱤ ᱯᱟᱛᱟ ᱟᱨ ᱠᱟᱹᱴᱤᱡ ᱦᱤᱝ ᱤᱧ ᱞᱟᱜᱟᱣᱫᱟ᱾ ᱟᱨ ᱚᱱᱟ ᱠᱚ ᱛᱤᱧ ᱯᱷᱚᱲᱚᱱ ᱠᱮᱫᱟ᱾ ᱟᱨ ᱱᱚᱜᱼᱚᱭ ᱱᱤᱛᱚᱜ ᱫᱚ ᱯᱮᱸᱭᱟᱡᱽ ᱤᱧ ᱠᱷᱟᱸᱡᱚ ᱠᱟᱫᱟ᱾ ᱛᱟᱨᱯᱚᱨᱮ ᱚᱱᱟ ᱴᱚᱢᱮᱴᱳᱧ ᱞᱟᱜᱟᱣᱟ᱾ ᱴᱚᱢᱮᱴᱳ ᱞᱟᱜᱟᱣᱟ᱾ ᱚᱱᱟ ᱯᱚᱨᱮ ᱜᱮ ᱟᱫᱚ ᱚᱱᱟ ᱥᱚᱵᱽᱡᱤᱧ ᱥᱟᱵᱟ᱾ ᱱᱚᱣᱟ ᱫᱚ ᱦᱚᱛᱚᱫ ᱠᱟᱱᱟ, ᱦᱚᱛᱚᱫ, ᱚᱱᱟ ᱥᱟᱞᱟᱜ ᱛᱮ ᱱᱚᱣᱟ ᱜᱟᱡᱚᱨ᱾ ᱛᱚ ᱵᱩᱞᱩᱝ ᱞᱟᱜᱟᱜᱼᱟ, ᱱᱤᱛᱚᱜ ᱫᱚ ᱵᱩᱞᱩᱝ ᱞᱟᱜᱟᱜᱼᱟ ᱱᱤᱛᱚᱜ ᱫᱚ᱾ ᱢᱟᱱᱮ ᱫᱟᱹᱞ ᱨᱮᱦᱚᱸ ᱵᱩᱞᱩᱝ ᱞᱟᱜᱟᱣ ᱠᱟᱫᱟ, ᱚᱱᱟ ᱫᱚ ᱟᱱᱫᱟᱡ ᱛᱮ ᱱᱚᱣᱟ ᱡᱟᱛᱮ ᱟᱫᱚ ᱤᱭᱟᱹ ᱜᱮ ᱟᱫᱟᱜ ᱢᱟ, ᱩᱛᱩ ᱛᱮᱫ ᱜᱮ, ᱚᱱᱟ ᱜᱮ ᱵᱩᱞᱩᱝ ᱟᱜ ᱠᱟᱱᱟ᱾ ᱱᱚᱣᱟ ᱫᱚ ᱦᱟᱱᱮ ᱫᱟᱠᱟ ᱩᱛᱩ ᱡᱟᱦᱟᱸ ᱵᱚᱱ ᱤᱥᱤᱱᱟ, ᱚᱱᱠᱟ ᱫᱚ ᱵᱟᱝ ᱱᱚᱨᱚᱢᱚᱜᱼᱟ, ᱠᱟᱹᱴᱤᱡ ᱠᱟᱹᱴᱤᱡ ᱥᱚᱠᱛᱚ ᱜᱮ ᱛᱟᱦᱮᱱᱟ᱾ ᱯᱨᱮᱥᱟᱨ ᱠᱩᱠᱟᱨ ᱨᱮ ᱟᱨ ᱢᱤᱫ ᱫᱷᱟᱣ ᱥᱤᱯᱤ ᱞᱮᱠᱷᱟᱱ ᱚᱱᱟ ᱫᱚ ᱤᱥᱤᱱᱚᱜᱼᱟ᱾ ᱢᱟᱱᱮ ᱠᱟᱥᱢᱤᱨᱤ ᱢᱟᱹᱨᱤᱪ ᱜᱩᱸᱰᱟᱹ ᱠᱟᱱᱟ, ᱱᱚᱜᱼᱚᱭ ᱧᱮᱞ ᱫᱟᱯᱮ᱾ ᱱᱚᱣᱟ ᱫᱚ ᱠᱟᱹᱴᱤᱡ ᱠᱟᱞᱟᱨ ᱦᱚᱪᱚᱭ ᱞᱟᱹᱜᱤᱫ ᱛᱮ᱾ ᱟᱨ ᱚᱱᱟ ᱥᱟᱞᱟᱜ ᱛᱮ ᱡᱟᱦᱟᱸ ᱥᱚᱢᱵᱚᱨ ᱢᱚᱥᱞᱟ ᱦᱚᱸᱜᱼᱚᱭ ᱯᱮ ᱧᱮᱞ ᱮᱫᱟ, ᱚᱱᱟ ᱫᱚ ᱵᱟᱡᱟᱨ ᱨᱮ ᱠᱤᱨᱤᱧ ᱛᱮ ᱧᱟᱢᱚᱜᱼᱟ᱾ ᱡᱚᱛᱚ ᱜᱮ ᱚᱱᱟ ᱜᱩᱸᱰᱟᱹ ᱡᱤᱱᱤᱥ ᱫᱚ ᱠᱤᱨᱤᱧ ᱛᱮ ᱧᱟᱢᱚᱜᱼᱟ᱾ ᱟᱨ ᱥᱚᱢᱵᱚᱨ ᱫᱚ ᱵᱮᱱᱟᱣ ᱦᱚᱸ ᱜᱟᱱᱚᱜ ᱜᱮᱭᱟ, ᱢᱮᱱᱠᱷᱟᱱ ᱤᱧ ᱫᱚ ᱵᱟᱹᱧ ᱵᱮᱱᱟᱣ ᱠᱟᱫᱟ, ᱤᱧ ᱫᱚ ᱫᱚᱠᱟᱱ ᱠᱷᱚᱱᱟᱜ ᱜᱤᱧ ᱠᱤᱨᱤᱧ ᱠᱮᱫᱟ᱾ ᱱᱚᱝᱠᱟ ᱯᱮᱠᱮᱴ ᱧᱟᱢᱚᱜᱼᱟ᱾ ᱚᱱᱟ ᱥᱚᱢᱵᱚᱨ ᱢᱚᱥᱞᱟ ᱟᱱᱫᱟᱡ ᱤᱧ ᱞᱟᱜᱟᱣᱟ, ᱢᱟᱱᱮ ᱥᱮᱬᱟ ᱪᱟᱢᱚᱪ ᱠᱷᱟᱱ ᱫᱚ 1 ᱪᱟᱢᱚᱪ ᱜᱟᱱ, ᱟᱨ ᱠᱟᱹᱴᱤᱡ ᱪᱟᱢᱚᱪ ᱛᱮᱠᱷᱟᱱ ᱫᱚ 2 ᱪᱟᱢᱚᱪ ᱜᱟᱱ ᱥᱚᱢᱵᱚᱨ ᱢᱚᱥᱞᱟᱧ ᱞᱟᱜᱟᱣ ᱮᱫᱟ᱾ ᱚᱱᱟ ᱥᱟᱞᱟᱜ ᱛᱮ ᱱᱚᱜᱼᱚᱭ ᱜᱷᱟᱱᱴᱟ ᱠᱤᱫᱟᱹᱧ, ᱟᱫᱚ ᱠᱟᱹᱴᱤᱡ ᱠᱟᱹᱴᱤᱡ ᱞᱟᱜᱟᱜ ᱠᱟᱱᱟ᱾ ᱛᱟᱨᱯᱚᱨᱮ ᱱᱚᱣᱟ ᱨᱮ ᱠᱟᱹᱴᱤᱡ ᱤᱭᱟᱹᱧ ᱞᱟᱜᱟᱜᱼᱟ, ᱱᱚᱜᱼᱚ ᱱᱚᱣᱟ ᱡᱚᱡᱚ ᱫᱟᱜ, ᱱᱚᱜᱼᱚᱭ ᱠᱟᱱᱟ ᱡᱚᱡᱚ ᱫᱟᱜ ᱡᱟᱦᱟᱸ ᱛᱟᱦᱮᱸ ᱠᱟᱱᱟ, ᱚᱱᱟ ᱠᱟᱹᱴᱤᱡ ᱱᱚᱣᱟ ᱨᱤᱧ ᱫᱩᱞᱟᱜ ᱠᱟᱱᱟ, ᱡᱟᱛᱮ ᱫᱚᱢᱮ ᱦᱚᱸ ᱴᱚᱠ ᱟᱞᱚ ᱵᱩᱡᱷᱟᱹᱜ ᱢᱟ, ᱫᱚᱢᱮ ᱴᱚᱠ ᱦᱚᱸ ᱵᱟᱝ ᱡᱩᱛ ᱵᱩᱡᱷᱟᱹᱜᱼᱟ᱾ ᱟᱨ ᱠᱟᱹᱴᱤᱡ ᱫᱚ ᱴᱚᱠ ᱫᱚ ᱵᱩᱡᱷᱟᱹᱜ ᱜᱮᱭᱟ᱾ ᱟᱨ ᱱᱚᱜᱼᱚᱭ ᱥᱚ ᱦᱚᱸ ᱩᱰᱩᱠᱚᱜ ᱠᱟᱱᱟ᱾ ᱴᱷᱤᱠ ᱜᱮᱭᱟ, ᱱᱚᱣᱟ ᱫᱚ ᱦᱩᱭᱮᱱ ᱛᱤᱧᱟᱹ᱾ ᱟᱫᱚ ᱱᱚᱣᱟ ᱫᱚᱧ ᱱᱚᱸᱰᱮᱧ ᱟᱬᱜᱚᱭᱮᱫᱟ, ᱢᱟᱱᱮ ᱱᱚᱣᱟ ᱫᱚ ᱦᱩᱭᱮᱱᱟ᱾ ᱛᱚ ᱰᱟᱞ ᱱᱚᱜᱼᱚᱭ ᱡᱟᱦᱟᱸ ᱫᱟᱹᱞ ᱤᱧ ᱪᱚᱸᱫᱟ ᱞᱮᱫ ᱛᱟᱦᱮᱸᱫ, ᱚᱱᱟ ᱱᱚᱜᱼᱚᱭ ᱧᱮᱞ ᱫᱟᱯᱮ, ᱱᱚᱜᱼᱚᱭ ᱪᱮᱫ ᱞᱮᱠᱟ ᱜᱚᱞᱟᱣ ᱠᱟᱱᱟ᱾ ᱱᱚᱣᱟ ᱫᱟᱹᱞ ᱨᱮᱱᱟᱜ ᱠᱷᱟᱱ ᱱᱚᱣᱟ ᱥᱚᱢᱵᱚᱨᱤᱧ ᱢᱮᱥᱟᱭᱟ᱾ ᱱᱚᱣᱟ ᱫᱚ ᱱᱚᱜᱼᱚᱭ ᱫᱟᱹᱞ ᱫᱚ ᱱᱚᱜᱼᱚ ᱱᱚᱝᱠᱟ ᱤᱥᱤᱱ ᱠᱟᱱᱟ, ᱛᱚ ᱞᱟᱴᱷᱟᱜ ᱠᱟᱱᱟ᱾ ᱛᱚ ᱱᱚᱣᱟ ᱫᱟᱹᱞ ᱨᱮ ᱱᱚᱜᱼᱚ ᱱᱚᱣᱟ ᱥᱚᱢᱵᱚᱨᱤᱧ ᱟᱫᱚᱧ ᱢᱮᱥᱟᱭᱟ᱾ ᱱᱚᱜᱼᱚ ᱱᱚᱣᱟ ᱡᱟᱦᱟᱸᱧ ᱠᱟᱹᱴᱤᱡ ᱤᱧ ᱵᱷᱟᱹᱡᱤ ᱠᱟᱫᱟ᱾ ᱵᱷᱩᱡᱤᱭᱟᱹᱧ ᱞᱟᱜᱟᱣ ᱠᱮᱫᱟ᱾ ᱧᱮᱞ ᱫᱟᱯᱮ ᱦᱚᱸᱜᱼᱚᱭ ᱥᱤᱵᱤᱞ ᱜᱮ ᱧᱮᱞᱚᱜ ᱠᱟᱱᱟ, ᱟᱹᱰᱤ ᱪᱚᱨᱚᱠ᱾ ᱛᱚ ᱱᱚᱣᱟ ᱫᱚ ᱟᱨ ᱵᱟᱨ ᱫᱷᱟᱣ ᱤᱧ ᱥᱤᱯᱤᱭᱟ, ᱟᱨ ᱠᱟᱹᱴᱤᱡ ᱫᱟᱜ ᱤᱧ ᱞᱟᱜᱟᱣᱟᱜ ᱜᱮ, ᱠᱟᱨᱚᱱ ᱥᱚᱢᱵᱚᱨ ᱫᱚ ᱢᱟᱱᱮ ᱫᱟᱜ ᱜᱮ ᱫᱚᱨᱠᱟᱨ ᱛᱚ ᱵᱮᱥᱤ᱾ ᱱᱚᱜᱼᱚᱭ ᱱᱚᱣᱟ ᱨᱮᱫᱚ ᱠᱟᱹᱴᱤᱡ ᱫᱟᱜ ᱜᱮ ᱫᱚᱨᱠᱟᱨᱚᱜᱼᱟ ᱤᱰᱞᱤ ᱨᱮᱫᱚ᱾ ᱦᱮᱸ, ᱱᱤᱝᱠᱟᱹᱧ ᱫᱚᱦᱚ ᱠᱟᱫᱟ, ᱵᱟᱨ ᱫᱷᱟᱣ ᱤᱧ ᱥᱤᱯᱤᱭᱟ᱾ ᱵᱟᱨ ᱫᱷᱟᱣ ᱤᱧ ᱥᱤᱯᱤ ᱞᱮᱠᱷᱟᱡ ᱜᱮ ᱱᱚᱣᱟ ᱫᱚ ᱦᱩᱭᱱᱟ᱾ ᱵᱟᱨ ᱫᱷᱟᱣ ᱤᱧ ᱥᱤᱴᱤ ᱦᱚᱪᱚᱭᱟ, ᱵᱟᱨ ᱫᱷᱟᱣ ᱥᱤᱴᱤ ᱠᱟᱛᱮ ᱱᱚᱣᱟ ᱫᱚᱧ ᱟᱬᱜᱚᱭᱟ᱾ ᱞᱮ᱾ ᱱᱚᱜᱼᱚᱭ ᱤᱰᱞᱤ ᱚᱠᱟ ᱞᱮᱠᱟ ᱤᱥᱤᱱ ᱮᱱᱟ, ᱧᱮᱞᱮᱫ ᱜᱮᱭᱟ ᱯᱮ ᱜᱟᱛᱮ ᱠᱚ ᱥᱟᱱᱟᱢ ᱠᱚ, ᱪᱮᱫ ᱞᱮᱠᱟ ᱡᱚᱢ ᱜᱮ ᱥᱟᱱᱟ ᱠᱟᱱᱟ ᱵᱟᱝ ᱥᱮ? ᱟᱨ ᱟᱞᱮ ᱢᱟᱞᱮ ᱡᱚᱢ ᱠᱮᱫ ᱠᱷᱟᱱ, ᱟᱯᱮ ᱫᱚ ᱪᱤᱠᱟᱹ ᱛᱮᱯᱮ ᱡᱚᱢᱟ? ᱡᱟᱦᱟᱸ ᱛᱤᱥ ᱯᱮᱲᱟ ᱦᱤᱨᱤ ᱯᱮ ᱦᱮᱡ ᱞᱮᱱᱠᱷᱟᱱ ᱫᱚ ᱡᱚᱢ ᱦᱚᱪᱚ ᱦᱩᱭᱩᱜᱼᱟ᱾ ᱱᱚᱜᱼᱚᱭ ᱛᱚᱨᱟ ᱧᱮᱞ ᱯᱮ ᱱᱚᱝᱠᱟ ᱜᱮ᱾ ᱟᱨ ᱡᱚᱛᱚ ᱦᱚᱸᱜᱼᱚ ᱱᱚᱝᱠᱟ ᱤᱥᱤᱱ ᱠᱟᱱᱟ ᱢᱚᱡᱽ ᱜᱮ᱾ ᱱᱚᱜᱼᱚᱭ ᱛᱩᱨᱩᱭ ᱜᱚᱴᱟᱝ ᱵᱟᱹᱴᱤ ᱨᱮ ᱛᱩᱨᱩᱭ ᱜᱚᱴᱟᱝ᱾ ᱱᱚᱜᱼᱚᱭ ᱧᱮᱞ ᱫᱟᱯᱮ, ᱱᱚᱜᱼᱚ ᱱᱚᱝᱠᱟ᱾ ᱱᱚᱜᱼᱚᱭ ᱤᱰᱞᱤ ᱞᱟᱲᱮᱡ ᱠᱟᱱᱟ ᱟᱨ ᱞᱚᱞᱚ ᱫᱚ ᱠᱟᱹᱴᱤᱡ ᱵᱟᱝ ᱪᱷᱟᱲᱟᱜ ᱜᱮᱭᱟ᱾ ᱱᱚᱜᱼᱚᱭ ᱯᱮ ᱧᱮᱞ ᱮᱫᱟ, ᱱᱚᱜᱼᱚᱭ ᱪᱮᱫ ᱞᱮᱠᱟ ᱪᱚᱨᱚᱠ ᱜᱮ᱾ ᱱᱚᱣᱟ ᱫᱚ ᱡᱚᱛᱚ ᱟᱫᱚ ᱱᱚᱣᱟ ᱫᱚ ᱱᱚᱝᱠᱟ ᱠᱟᱹᱴᱤᱡ ᱞᱟᱲᱮᱡ ᱠᱟᱛᱮ, ᱢᱟᱱᱮ ᱢᱤᱫ ᱜᱷᱟᱹᱲᱤᱡ, 10 ᱢᱤᱱᱤᱴ 15 ᱢᱤᱱᱤᱴ ᱜᱟᱱ ᱫᱚᱦᱚ ᱞᱮᱠᱷᱟᱱ ᱜᱮ ᱟᱹᱰᱤ ᱪᱚᱨᱚᱠ᱾ ᱱᱚᱜᱼᱚᱭ ᱧᱮᱞ ᱫᱟᱯᱮ ᱛᱤᱱᱟᱹᱜ ᱪᱮᱦᱨᱟ ᱤᱰᱞᱤ ᱦᱩᱭ ᱠᱟᱱᱟ᱾ ᱟᱨ ᱱᱚᱣᱟ ᱱᱚᱜᱼᱚᱭ ᱟᱵᱚ ᱱᱚᱣᱟ ᱫᱚ ᱥᱤᱛᱩᱝ ᱞᱚᱞᱚ ᱫᱤᱱ ᱫᱚ ᱫᱚᱢᱮ ᱪᱮᱦᱨᱟ᱾ ᱦᱳᱭ᱾ ᱥᱤᱛᱩᱝ ᱞᱚᱞᱚ, ᱢᱟᱱᱮ ᱱᱚᱜᱼᱚᱭ ᱱᱚᱣᱟ ᱥᱤᱛᱩᱝ ᱫᱤᱱ ᱫᱚ ᱟᱹᱰᱤ ᱢᱚᱡᱟ, ᱢᱟᱱᱮ ᱠᱟᱹᱴᱤᱡ ᱠᱟᱹᱴᱤᱡ ᱦᱟᱞᱠᱟ ᱤᱭᱟᱹ ᱵᱩᱡᱷᱟᱹᱜᱼᱟ, ᱢᱟᱱᱮ ᱥᱚᱢᱵᱚᱨ ᱥᱟᱞᱟᱜ ᱠᱟᱹᱴᱤᱡ ᱦᱟᱞᱠᱟ ᱦᱟᱞᱠᱟ ᱱᱟᱥᱮᱱᱟᱜ ᱴᱚᱠ᱾ ᱟᱨ ᱮᱴᱟᱜ ᱡᱚᱢ ᱠᱷᱚᱱ ᱱᱚᱣᱟ ᱤᱰᱞᱤ ᱡᱚᱢ ᱫᱚ ᱟᱹᱰᱤ ᱵᱷᱟᱜᱮ, ᱞᱟᱡ ᱦᱚᱸ ᱵᱷᱟᱜᱮ ᱛᱟᱦᱮᱱᱟ, ᱡᱮᱦᱮᱛᱩ ᱪᱟᱣᱞᱮ ᱟᱨ ᱫᱟᱹᱞ ᱨᱮᱱᱟᱜ ᱠᱟᱱᱟ᱾ ᱮᱴᱟᱜ ᱟᱵᱟᱨ ᱟᱵᱚ ᱛᱮᱞᱮ ᱵᱷᱟᱡᱟ ᱥᱮ ᱵᱷᱟᱡᱟ ᱵᱷᱩᱡᱤ ᱵᱚᱱ ᱡᱚᱢᱟ, ᱚᱱᱟ ᱠᱷᱚᱱ ᱡᱩᱫᱤ ᱤᱰᱞᱤ ᱟᱢ ᱵᱟᱨᱭᱟ ᱯᱮᱭᱟ ᱫᱤᱱ ᱡᱚᱢᱟ, ᱛᱚ ᱞᱟᱡ ᱦᱚᱸ ᱵᱷᱟᱜᱮ ᱛᱟᱦᱮᱱᱟ ᱟᱨ ᱵᱷᱟᱜᱮ ᱦᱚᱸ ᱵᱩᱡᱷᱟᱹᱜᱼᱟ᱾ ᱚᱱᱠᱟ ᱛᱤᱱᱟᱹᱜ ᱪᱮᱦᱨᱟ ᱤᱰᱞᱤ ᱦᱩᱭᱱᱟ᱾ ᱛᱟᱦᱞᱮ ᱛᱩᱨᱩᱭ ᱜᱚᱴᱟᱝ ᱨᱮ ᱢᱟᱱᱮ 24ᱴᱤ᱾ ᱧᱮᱞ ᱫᱟᱯᱮ, ᱱᱚᱣᱟ ᱫᱚ ᱟᱡ ᱛᱮᱜᱮ ᱩᱰᱩᱠᱚᱜ ᱠᱟᱱᱟ᱾ ᱟᱹᱰᱤ ᱢᱚᱡᱽ᱾ ᱟᱫᱚ ᱠᱟᱹᱴᱤᱡ ᱠᱷᱟᱴᱟᱣ ᱦᱩᱭᱩᱜᱼᱟ ᱤᱱᱟᱹᱜᱮ, ᱵᱟᱠᱷᱟᱱ ᱫᱚ ᱢᱤᱫ ᱫᱷᱟᱣ ᱡᱚᱢ ᱞᱮᱠᱷᱟᱱ ᱟᱫᱚ ᱫᱤᱱ ᱜᱮ ᱡᱚᱢ ᱥᱟᱱᱟ ᱢᱮᱭᱟ᱾ ᱟᱫᱚ ᱠᱷᱟᱴᱟᱣ ᱦᱩᱭᱩᱜᱼᱟ ᱠᱟᱹᱴᱤᱡ᱾ ᱛᱚ ᱱᱚᱜᱼᱚᱭ ᱧᱮᱞ ᱠᱮᱫᱟ ᱯᱮ ᱪᱮᱫ ᱞᱮᱠᱟ, ᱛᱤᱱᱟᱹᱜ ᱪᱮᱦᱨᱟ ᱧᱮᱞᱚᱜ ᱠᱟᱱᱟ ᱤᱰᱞᱤ, ᱢᱟᱱᱮ ᱥᱯᱚᱧᱡᱽ, ᱢᱟᱱᱮ ᱟᱹᱰᱤ ᱱᱚᱨᱚᱢ᱾ ᱱᱚᱣᱟ ᱨᱮ ᱥᱩᱱᱩᱢᱤᱧ ᱫᱩᱞ ᱠᱟᱫᱟ᱾ ᱛᱚ ᱤᱧᱟᱹᱜ ᱢᱳᱵᱟᱭᱤᱞ ᱨᱮᱫᱚ ᱡᱟᱭᱜᱟ ᱠᱟᱹᱴᱤᱡ ᱥᱚᱨᱴ ᱮᱱᱟ, ᱢᱟᱱᱮ ᱵᱷᱤᱰᱤᱭᱳ ᱵᱮᱱᱟᱣ ᱵᱮᱱᱟᱣ ᱛᱮᱜᱮ ᱵᱚᱱᱫᱚᱭᱮᱱ ᱛᱤᱧᱟ᱾ ᱛᱚ ᱚᱱᱟᱛᱮ ᱟᱨ ᱢᱤᱫᱴᱟᱝ ᱢᱳᱵᱟᱭᱤᱞᱤᱧ ᱛᱩᱞᱟᱹᱣ ᱮᱫᱟ᱾ ᱥᱩᱱᱩᱢᱤᱧ ᱫᱩᱞ ᱠᱟᱫᱟ, ᱱᱚᱣᱟ ᱠᱚᱧ ᱯᱷᱚᱲᱚᱱ ᱮᱫᱟ, ᱱᱚᱣᱟ ᱠᱟᱨᱤ ᱯᱟᱛᱟᱧ ᱮᱢ ᱠᱟᱫᱟ, ᱟᱨ ᱱᱚᱣᱟ ᱥᱚᱨᱥᱮ ᱠᱟᱱᱟ, ᱟᱨ ᱢᱟᱹᱨᱤᱪ, ᱨᱚᱦᱚᱲ ᱢᱟᱹᱨᱤᱪ᱾ ᱛᱚ ᱦᱚᱸᱜᱼᱚᱭ ᱯᱮ ᱧᱮᱞ ᱠᱮᱫ ᱛᱟᱵᱚᱱᱟ ᱥᱚᱢᱵᱚᱨ, ᱟᱨ ᱦᱚᱸᱜᱼᱚᱭ ᱪᱟᱴᱱᱤ, ᱱᱟᱨᱠᱮᱞ ᱪᱟᱴᱱᱤ, ᱟᱨ ᱦᱚᱸᱜᱼᱚᱭ ᱤᱰᱞᱤ᱾ ᱟᱫᱚ ᱡᱚᱢ ᱦᱩᱭᱩᱜᱼᱟ ᱠᱷᱟᱡ᱾ ᱦᱚᱸᱜᱼᱚᱭ ᱥᱚᱢᱵᱚᱨ ᱯᱨᱮᱥᱟᱨ ᱠᱩᱠᱟᱨ ᱨᱤᱧ ᱤᱥᱤᱱ ᱠᱟᱫᱟ᱾ ᱴᱷᱤᱠ ᱜᱮᱭᱟ᱾ ᱛᱚ ᱱᱤᱛᱚᱜ ᱫᱚᱧ ᱡᱚᱢ ᱞᱮᱜᱮ ᱪᱮᱫ ᱞᱮᱠᱟ ᱦᱩᱭ ᱠᱟᱱᱟ᱾ ᱛᱚ ᱟᱯᱮ ᱫᱚ ᱟᱥᱚᱜ ᱛᱟᱵᱚᱱ ᱯᱮ᱾ ᱱᱚᱜᱼᱚᱭ ᱡᱚᱢ ᱫᱟᱹᱧ᱾ ᱛᱚ ᱟᱹᱰᱤ ᱪᱚᱨᱚᱠ ᱵᱩᱡᱷᱟᱹᱜ ᱠᱟᱱᱟ᱾ ᱟᱨ ᱟᱯᱮ ᱦᱚᱸ ᱵᱮᱱᱟᱣ ᱛᱟᱵᱚᱱ ᱯᱮ ᱟᱨ ᱵᱮᱱᱟᱣ ᱠᱟᱛᱮ ᱡᱚᱢ ᱯᱮ᱾ ᱟᱹᱰᱤ ᱵᱮᱥ ᱵᱩᱡᱷᱟᱹᱜ ᱠᱟᱱᱟ᱾ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱪᱮᱫ ᱞᱮᱠᱟ ᱯᱮ ᱧᱮᱞ ᱠᱮᱫᱟ, ᱪᱮᱫ ᱞᱮᱠᱟ ᱦᱩᱭᱱᱟ, ᱦᱩᱭ ᱫᱚ ᱪᱤᱠᱟᱹ ᱛᱮᱯᱮ ᱵᱩᱡᱟ, ᱢᱟᱱᱮ ᱪᱮᱫ ᱞᱮᱠᱟᱧ ᱵᱮᱱᱟᱣ ᱠᱮᱫᱟ, ᱚᱱᱟ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱚᱱᱟ ᱨᱮᱱᱟᱜ ᱛᱮᱞᱟᱧ ᱮᱢᱟ ᱯᱮᱭᱟ᱾ ᱟᱨ ᱤᱧ ᱫᱚ ᱤᱧ ᱜᱮ ᱮᱠᱞᱟᱧ ᱡᱚᱢ ᱮᱫᱟ, ᱟᱨ ᱡᱚᱛᱚ ᱠᱚ ᱡᱚᱢ ᱮᱫᱟ, ᱟᱨ ᱚᱱᱟ ᱥᱟᱞᱟᱜ ᱛᱮ ᱤᱧ ᱡᱚᱢ ᱫᱟᱹᱧ᱾ ᱧᱮᱞ ᱫᱟᱯᱮ, ᱟᱹᱰᱤ ᱪᱮᱦᱨᱟ ᱵᱩᱡᱷᱟᱹᱜ ᱠᱟᱱᱟ, ᱟᱹᱰᱤ ᱪᱮᱦᱨᱟ᱾ ᱟᱯᱮ ᱚᱵᱚᱥᱥᱳ, ᱚᱛᱤ ᱚᱵᱚᱥᱥᱳ ᱯᱮ ᱵᱮᱱᱟᱣᱟ᱾ ᱟᱨ ᱚᱱᱟ ᱤᱰᱞᱤ ᱫᱚ ᱟᱹᱰᱤ ᱵᱷᱟᱹᱜᱤ ᱜᱮᱭᱟ, ᱤᱰᱞᱤ ᱡᱚᱢ ᱫᱚ ᱢᱟᱱᱮ ᱦᱚᱲᱢᱚ ᱯᱚᱠᱠᱷᱮ ᱦᱚᱸ ᱵᱷᱟᱜᱮᱭᱟ, ᱞᱟᱡ ᱯᱚᱠᱠᱷᱮ ᱦᱚᱸ ᱵᱷᱟᱜᱮᱭᱟ᱾ ᱢᱟᱱᱮ ᱡᱟᱦᱟᱸ ᱥᱩᱱᱩᱢ ᱠᱚᱵᱚᱱ ᱡᱚᱢ ᱮᱫᱟ, ᱚᱱᱟ ᱠᱷᱚᱱ ᱫᱚ ᱟᱹᱰᱤ ᱜᱟᱱ ᱵᱷᱟᱜᱮᱭᱟ᱾ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾